ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱤᱥᱚᱨ ᱵᱟᱵᱟ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ ᱟᱨ ᱵᱚᱱ ᱥᱟᱨᱦᱟᱣᱮᱭᱟ᱾ ᱮᱱᱛᱮᱫ ᱩᱱᱤᱭᱟᱜ ᱫᱟᱭᱟ ᱫᱩᱞᱟᱹᱲ, ᱩᱱᱤᱭᱟᱜ ᱢᱚᱱᱮ ᱡᱚᱝ ᱫᱚ ᱟᱵᱚᱣᱟᱜ ᱜᱷᱟᱨᱚᱸᱡᱽ ᱞᱟᱹᱜᱤᱫ, ᱟᱵᱚᱣᱟᱜ ᱫᱮᱱᱤᱠ ᱡᱤᱵᱚᱱ ᱞᱟᱹᱜᱤᱫ ᱟᱹᱰᱤ ᱜᱮ ᱵᱟᱹᱲᱛᱤ ᱟᱨ ᱰᱷᱮᱨ ᱢᱮᱱᱟᱜ ᱛᱟᱭᱟ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱵᱟᱭᱵᱮᱞ ᱨᱮᱭᱟᱜ ᱯᱮᱭᱟ ᱠᱟᱹᱞᱤ ᱵᱚᱱ ᱯᱟᱲᱦᱟᱣᱟ ᱟᱨ ᱚᱱᱟ ᱠᱷᱚᱡ ᱛᱮᱦᱮᱧ ᱵᱤᱥᱮᱥ ᱠᱟᱛᱷᱟ ᱵᱚᱱ ᱪᱮᱫᱟ ᱡᱮ ᱠᱤ ᱤᱥᱚᱨ ᱵᱟᱵᱟ ᱫᱚ ᱟᱵᱚ ᱞᱟᱹᱜᱤᱫ ᱪᱮᱫ ᱮ ᱢᱮᱱ ᱡᱚᱝ ᱠᱟᱱᱟ ᱟᱨ ᱟᱵᱚ ᱞᱟᱹᱜᱤᱫ ᱢᱟᱨᱟᱝ ᱯᱚᱱᱛᱷᱟ ᱫᱚ ᱪᱮᱫ ᱠᱟᱱ ᱛᱟᱭᱟ, ᱚᱱᱟ ᱵᱟᱵᱚᱫ ᱨᱮᱵᱚᱱ ᱵᱟᱰᱟᱭᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱡᱩᱫᱤ ᱟᱢ ᱯᱟᱹᱦᱤᱞ ᱫᱚᱢᱮᱢ ᱧᱮᱞ ᱫᱟ ᱱᱚᱣᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱟᱢ ᱴᱷᱮᱡ ᱱᱮᱦᱚᱨ ᱢᱮᱱᱟᱜᱼᱟ, ᱥᱟᱵᱥᱠᱨᱟᱭᱤᱵ ᱢᱮ᱾ ᱵᱷᱤᱰᱤᱭᱳ ᱠᱚ ᱟᱭᱢᱟ ᱩᱛᱟᱹᱨᱮᱢ ᱧᱟᱢᱟ᱾ ᱜᱷᱟᱨᱚᱸᱡᱽ ᱥᱩᱞᱩᱠ ᱞᱟᱹᱜᱤᱫ, ᱨᱩᱣᱟᱹ ᱦᱟᱹᱥᱩ ᱪᱟᱵᱟᱜ ᱞᱟᱹᱜᱤᱫ, ᱫᱩᱠ ᱛᱟᱠᱞᱤᱯ ᱜᱷᱟᱨᱚᱸᱡᱽ ᱠᱚ ᱚᱪᱚᱜᱚᱜ ᱞᱟᱹᱜᱤᱫ, ᱟᱭᱢᱟ ᱩᱛᱟᱹᱨ ᱢᱩᱦᱤᱢ ᱢᱩᱥᱠᱤᱞ ᱚᱠᱟ ᱫᱚ ᱟᱢᱟᱜ ᱡᱤᱭᱚᱱ ᱨᱮ ᱦᱮᱡ ᱯᱟᱲᱟᱜ ᱠᱟᱱ, ᱟᱢᱟᱜ ᱜᱷᱟᱨᱚᱸᱡᱽ ᱨᱮ ᱦᱮᱡ ᱯᱟᱲᱟᱜ ᱠᱟᱱ, ᱚᱱᱟ ᱠᱚ ᱠᱷᱚᱡ ᱚᱱᱟ ᱠᱟᱛᱷᱟ ᱧᱮᱞ ᱠᱟᱛᱮ ᱤᱥᱥᱚᱨ ᱨᱮ ᱯᱟᱹᱛᱭᱟᱹᱣ ᱦᱮᱡ ᱢᱟ ᱟᱨ ᱠᱚᱭᱡᱚᱝ ᱡᱤᱭᱚᱱ ᱨᱮᱢ ᱡᱟᱢᱟᱲᱚᱜᱼᱟ ᱟᱨ ᱚᱱᱠᱟ ᱥᱮᱫ ᱞᱮᱠᱟᱛᱮ ᱟᱢᱟᱜ ᱡᱚᱛᱚ ᱢᱩᱥᱠᱤᱞ ᱠᱷᱚᱡ ᱟᱢ ᱵᱟᱧᱪᱟᱣ ᱟᱨᱮ ᱪᱷᱟᱰᱟᱣ ᱢᱮᱭᱟ ᱤᱥᱥᱚᱨ ᱫᱚ, ᱟᱢᱮ ᱜᱚᱲᱚ ᱟᱢᱟ᱾ ᱟᱫᱚ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱵᱟᱰᱟᱭ ᱦᱚᱪᱚ ᱵᱚᱱᱟᱹᱧ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱯᱮ ᱡᱚᱲᱟᱣ ᱠᱟᱱᱟ᱾ ᱟᱯᱮ ᱡᱚᱛᱚ ᱠᱚ ᱟᱞᱮᱭᱟᱜ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱵᱟᱵᱟ ᱟᱯᱮ ᱜᱚᱲᱚ ᱟᱨᱮ ᱵᱷᱚᱨ ᱯᱮ ᱢᱟ, ᱟᱯᱮᱭᱟᱜ ᱡᱚᱛᱚ ᱠᱟᱹᱢᱤ ᱨᱮ ᱤᱥᱥᱚᱨᱮ ᱫᱟᱭᱟᱜ ᱢᱟ ᱟᱨ ᱮ ᱟᱹᱭᱩᱨ ᱯᱮ ᱢᱟ, ᱟᱨ ᱟᱯᱮᱭᱟᱜ ᱜᱷᱟᱨᱚᱸᱡᱽ ᱫᱚ ᱵᱷᱚᱨ ᱟᱨ ᱥᱟᱹᱦᱟᱹᱭ ᱛᱮ ᱡᱮᱢᱚᱱᱮ ᱯᱮᱨᱮᱡ᱾ ᱱᱚᱣᱟ ᱵᱷᱤᱰᱤᱭᱳ ᱧᱮᱞ ᱠᱟᱛᱮ ᱢᱚᱡᱽ ᱮᱢ ᱟᱹᱭᱠᱟᱹᱣ ᱞᱮᱠᱷᱟᱡ ᱢᱟ ᱞᱟᱭᱤᱠ ᱢᱮ, ᱥᱮᱭᱟᱨ ᱢᱮ ᱟᱨ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱟᱨ ᱚᱱᱠᱟ ᱞᱮᱠᱟᱛᱮ ᱡᱮᱢᱚᱱ ᱤᱥᱥᱚᱨ ᱵᱟᱵᱟᱣᱟᱜ ᱢᱚᱦᱤᱢᱟ ᱟᱨ ᱥᱟᱨᱦᱟᱣ ᱡᱮᱢᱚᱱ ᱦᱩᱭᱩᱜ ᱛᱟᱭ, ᱩᱱᱤᱭᱟᱜ ᱢᱟᱱ ᱟᱨ ᱢᱚᱦᱤᱢᱟ ᱡᱮᱢᱚᱱ ᱦᱩᱭᱩᱜ ᱛᱟᱭ᱾ ᱟᱨ ᱱᱚᱣᱟ ᱵᱷᱤᱰᱤᱭᱳ ᱮᱦᱚᱵ ᱞᱟᱦᱟᱨᱮ ᱢᱤᱫᱴᱮᱡ ᱠᱟᱛᱷᱟᱧ ᱞᱟᱹᱭ ᱠᱮᱭᱟ, ᱚᱠᱚᱭ ᱠᱚ ᱵᱟᱭᱵᱮᱞ ᱨᱮᱭᱟᱜ ᱠᱟᱛᱷᱟ ᱟᱸᱡᱚᱢ ᱥᱮ ᱯᱨᱚᱵᱷᱩ ᱡᱤᱥᱩ ᱢᱟᱹᱥᱤ ᱜᱩᱱ ᱢᱟᱱᱟᱣ ᱰᱚᱵᱚᱜ ᱡᱚᱦᱟᱨ ᱜᱷᱟᱨᱚᱸᱡᱽ ᱨᱮ ᱥᱩᱞᱩᱠ ᱵᱟᱝ ᱥᱟᱱᱟᱭᱮᱫ ᱯᱮ ᱠᱟᱱᱟ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱯᱮ ᱧᱮᱞ ᱛᱟᱵᱚᱱᱟ᱾ ᱪᱮᱫᱟᱜ ᱛᱮ ᱟᱢ ᱞᱮᱠᱟᱱ ᱠᱚ ᱫᱚ ᱥᱮ ᱟᱯᱮ ᱞᱮᱠᱟᱱ ᱠᱚ ᱞᱟᱹᱜᱤᱫ ᱫᱚ ᱵᱟᱝ ᱠᱟᱱᱟ ᱱᱚᱣᱟ ᱫᱚ, ᱚᱱᱠᱟᱱ ᱠᱚ ᱞᱟᱹᱜᱤᱫ ᱱᱚᱣᱟ ᱵᱷᱤᱰᱤᱭᱳ ᱫᱚ ᱵᱟᱝ ᱠᱟᱱᱟ᱾ ᱚᱠᱚᱭ ᱵᱟᱭᱵᱮᱞ ᱨᱮᱭᱟᱜ ᱠᱟᱛᱷᱟ ᱟᱸᱡᱚᱢ ᱥᱟᱱᱟᱭᱮᱫᱮ ᱠᱟᱱ, ᱜᱷᱟᱨᱚᱸᱡᱽ ᱨᱮ ᱥᱩᱞᱩᱠ ᱧᱟᱢ ᱥᱟᱱᱟᱭᱮᱫᱮ ᱠᱟᱱ, ᱟᱨ ᱯᱨᱚᱵᱷᱩ ᱡᱤᱥᱩ ᱢᱟᱹᱥᱤ ᱟᱡᱨᱮᱱ ᱵᱟᱵᱟᱧᱪᱟᱣᱤᱡ ᱢᱮᱱᱛᱮ ᱟᱸᱜᱚᱪ ᱮᱫᱮ ᱠᱟᱱ, ᱩᱱᱠᱩ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱮᱞᱟ ᱚᱱᱟ ᱠᱟᱛᱷᱟ ᱵᱚᱱ ᱧᱮᱞᱟ, ᱚᱠᱟ ᱫᱚ ᱛᱤᱦᱤᱧ ᱚᱱᱟ ᱧᱮᱞ ᱠᱟᱛᱮ ᱛᱤᱦᱤᱧ ᱤᱥᱥᱚᱨ ᱪᱮᱫ ᱜᱟᱞᱢᱟᱨᱟᱜ ᱥᱟᱱᱟᱭᱮᱫᱮ ᱠᱟᱱᱟ ᱟᱨ ᱟᱵᱚ ᱞᱟᱹᱜᱤᱫ ᱪᱮᱫ ᱯᱚᱱᱛᱷᱟ ᱢᱮᱱᱟᱜ ᱛᱟᱭᱟ, ᱚᱱᱟ ᱯᱮᱭᱟ ᱠᱟᱹᱞᱤ ᱵᱚᱱ ᱯᱟᱲᱦᱟᱣᱟ ᱟᱨ ᱵᱚᱱ ᱧᱮᱞᱟ ᱟᱨ ᱵᱚᱱ ᱵᱩᱡᱷᱟᱹᱣᱟ ᱡᱮᱢᱚᱱ᱾ ᱟᱫᱚ ᱟᱢ ᱴᱷᱮᱱ ᱱᱮᱦᱚᱨ ᱢᱮᱱᱟᱜᱼᱟ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱮᱱᱛᱮᱫ ᱛᱷᱚᱲᱟ ᱜᱟᱱ ᱧᱮᱞᱛᱮ ᱵᱟᱢ ᱵᱩᱡᱷᱟᱹᱣ ᱫᱟᱲᱮᱭᱟᱜᱼᱟ, ᱦᱤᱲᱤᱧᱟᱢ᱾ ᱟᱫᱚ ᱚᱱᱟ ᱤᱭᱟᱹᱛᱮ ᱤᱥᱥᱚᱨᱟᱜ ᱠᱟᱛᱷᱟ ᱨᱮᱭᱟᱜ ᱡᱩᱫᱤ ᱟᱢ ᱨᱮ ᱨᱮᱸᱜᱮᱡ ᱢᱮᱱᱟᱜ ᱠᱷᱟᱡ, ᱢᱮᱛᱟᱜ ᱢᱮ ᱟᱛᱢᱤᱠ ᱨᱮᱸᱜᱮᱡ ᱢᱮᱱᱟᱜ ᱠᱷᱟᱡ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱛᱚᱵᱮ ᱟᱢ ᱴᱷᱮᱡ ᱢᱟ ᱵᱟᱭᱵᱮᱞ ᱢᱮᱱᱟᱜ ᱠᱷᱟᱡ ᱟᱢ ᱦᱚᱸ ᱧᱟᱢ ᱠᱟᱢ, ᱥᱩᱨ ᱠᱟᱜ ᱢᱮ ᱟᱢ ᱴᱷᱮᱡ, ᱟᱨ ᱟᱢ ᱦᱚᱸ ᱧᱮᱞ ᱢᱮ᱾ ᱟᱨ ᱵᱟᱠᱷᱟᱡ ᱠᱟᱜᱚᱡᱽ ᱠᱚᱞᱚᱢ ᱥᱟᱵ ᱠᱟᱛᱮ ᱚᱱᱟ ᱚᱠᱟ ᱞᱟᱹᱭᱚᱜᱚᱜ ᱠᱟᱱᱟ ᱵᱷᱤᱰᱤᱭᱳ ᱨᱮ, ᱚᱱᱟ ᱠᱚ ᱚᱞ ᱫᱚᱦᱚᱭ ᱢᱮ᱾ ᱟᱨ ᱵᱟᱝᱠᱷᱟᱡ ᱧᱮᱞ ᱠᱟᱛᱮ ᱱᱚᱝᱠᱟ ᱫᱤᱥᱟᱹᱭ ᱢᱮ ᱡᱮᱢᱚᱱ ᱟᱞᱚᱢ ᱦᱤᱲᱤᱧ ᱛᱤᱥ ᱜᱮ᱾ ᱛᱮᱦᱮᱧᱟᱜ ᱱᱚᱣᱟ ᱵᱷᱤᱰᱤᱭᱳ ᱨᱮᱫᱚᱧ ᱞᱟᱹᱭ ᱵᱚᱱᱟ ᱥᱮᱨᱮᱧ ᱠᱚ ᱯᱩᱛᱷᱤ 34 ᱦᱟᱹᱴᱤᱧ, ᱯᱟᱲᱦᱟᱣ ᱛᱮᱫ ᱫᱚ 4 ᱠᱟᱹᱞᱤ, 5 ᱠᱟᱹᱞᱤ ᱟᱨ 6 ᱠᱟᱹᱞᱤ, ᱱᱚᱣᱟ ᱯᱮᱭᱟ ᱠᱟᱹᱞᱤ ᱵᱚᱱ ᱯᱟᱲᱦᱟᱣᱟ᱾ ᱟᱨ ᱱᱚᱣᱟ ᱠᱷᱚᱡ ᱵᱤᱥᱮᱥ ᱠᱟᱛᱷᱟ ᱛᱮᱦᱮᱧ ᱵᱚᱱ ᱪᱮᱫ ᱡᱚᱝᱟ ᱟᱨ ᱤᱥᱥᱚᱨ ᱪᱮᱫ ᱜᱟᱞᱢᱟᱨᱟᱜ ᱥᱟᱱᱟᱭᱮᱫᱮ ᱠᱟᱱᱟ᱾ ᱫᱮᱞᱟ ᱛᱚᱵᱮ ᱵᱟᱭᱵᱮᱞ ᱠᱷᱚᱡ ᱚᱱᱟ ᱠᱟᱹᱞᱤ ᱵᱚᱱ ᱧᱟᱢᱟ, ᱟᱨ ᱚᱱᱟ ᱫᱚᱵᱚᱱ ᱧᱟᱢ ᱠᱮᱭᱟ ᱥᱮᱨᱮᱧ ᱠᱚ ᱯᱩᱛᱷᱤ 34 ᱦᱟᱹᱴᱤᱧ, ᱢᱮᱛᱟᱜ ᱢᱮ ᱵᱷᱚᱡᱚᱱ ᱥᱚᱝᱦᱤᱛᱟ 34 ᱦᱟᱹᱴᱤᱧ, ᱟᱨ ᱯᱟᱲᱦᱟᱣ ᱛᱮᱫ ᱫᱚ 4 ᱠᱟᱹᱞᱤ, 5 ᱠᱟᱹᱞᱤ ᱟᱨ 6 ᱠᱟᱹᱞᱤ᱾ ᱱᱚᱝᱠᱟ ᱞᱮᱠᱟ ᱚᱞ ᱠᱟᱱᱟᱧ ᱯᱟᱲᱦᱟᱣ ᱛᱟᱵᱚᱱᱟ, ᱟᱨ ᱚᱱᱟ ᱨᱮᱭᱟᱜ ᱵᱷᱮᱫ ᱠᱚᱧ ᱵᱷᱟᱸᱜᱟᱣ ᱛᱟᱵᱚᱱᱟ, ᱟᱨᱤᱧ ᱵᱩᱡᱷᱟᱹᱣ ᱦᱚᱪᱚ ᱨᱮᱭᱟᱜ ᱤᱧ ᱠᱩᱨᱩᱢᱩᱴᱩᱭ ᱛᱟᱵᱚᱱᱟ᱾ 4 ᱠᱟᱹᱞᱤ ᱨᱮ ᱚᱞ ᱠᱟᱱᱟ, ᱯᱨᱚᱵᱷᱩ ᱤᱧ ᱧᱟᱢ ᱵᱟᱲᱟ ᱠᱮᱫᱮᱭᱟ ᱟᱨ ᱩᱱᱤ ᱫᱚᱭ ᱨᱚᱲ ᱨᱩᱣᱟᱹᱲ ᱫᱤᱧᱟᱹ ᱟᱨ ᱤᱧᱟᱹᱜ ᱥᱟᱱᱟᱢ ᱵᱚᱛᱚᱨ ᱠᱷᱚᱱᱮ ᱨᱩᱠᱷᱤᱭᱟᱹ ᱠᱤᱫᱤᱧᱟ᱾ 5 ᱠᱟᱹᱞᱤ ᱨᱮ ᱚᱞ ᱠᱟᱱᱟ, ᱩᱱᱠᱩ ᱫᱚ ᱩᱱᱤ ᱠᱚ ᱵᱮᱸᱜᱮᱫ ᱟᱫᱮᱭᱟ, ᱟᱫᱚ ᱠᱚ ᱠᱷᱟᱨᱥᱟᱞᱟᱭᱮᱱᱟ ᱟᱨ ᱩᱱᱠᱩᱣᱟᱜ ᱢᱮᱫᱦᱟ ᱫᱚ ᱵᱟᱝ ᱞᱟᱡᱟᱣ ᱚᱪᱚᱜ ᱛᱟᱠᱚᱣᱟ, ᱛᱤᱥ ᱦᱚᱸ ᱵᱟᱝ᱾ 6 ᱠᱟᱹᱞᱤ ᱨᱮ ᱚᱞ ᱠᱟᱱᱟ, ᱱᱩᱭ ᱱᱟᱪᱟᱨᱤᱡ ᱫᱚᱭᱮ ᱨᱟᱜ ᱠᱮᱫᱟ ᱟᱨ ᱯᱨᱚᱵᱷᱩ ᱫᱚᱭᱮ ᱟᱸᱡᱚᱢ ᱠᱮᱫ ᱛᱟᱭᱟ ᱟᱨ ᱩᱱᱤᱭᱟᱜ ᱜᱟᱹᱨ ᱠᱷᱚᱱᱮ ᱵᱟᱧᱪᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱣᱟᱪᱚᱱ, ᱢᱮᱛᱟᱜ ᱢᱮ, ᱱᱚᱣᱟ ᱥᱮᱨᱮᱧ ᱠᱚ ᱯᱩᱛᱷᱤ ᱨᱮ ᱚᱞᱚᱜ ᱤᱡ, ᱢᱮᱛᱟᱜ ᱢᱮ, ᱨᱟᱡᱟ ᱫᱟᱣᱩᱫ ᱫᱚ ᱛᱤᱦᱤᱧ ᱯᱮᱭᱟ ᱠᱟᱛᱷᱟ ᱨᱮ ᱱᱚᱰᱮ, ᱱᱚᱣᱟ ᱯᱮᱭᱟ ᱠᱟᱹᱞᱤ ᱡᱩᱫᱤᱢ ᱯᱟᱲᱦᱟᱣ ᱞᱮᱠᱷᱟᱡ, ᱯᱮᱭᱟ ᱟᱹᱰᱤ ᱡᱚᱥ ᱨᱮᱭᱟᱜ ᱠᱟᱛᱷᱟ ᱧᱟᱢᱚᱜᱚᱜ ᱠᱟᱱᱟ᱾ ᱟᱨ ᱚᱱᱟ ᱫᱚ ᱠᱟᱱᱟ, 4 ᱠᱟᱹᱞᱤ ᱠᱷᱚᱡ ᱵᱚᱱ ᱧᱟᱢ ᱫᱟ, ᱢᱮᱱᱫᱟ, ᱧᱟᱢ ᱵᱟᱲᱟ, ᱢᱮᱛᱟᱜ ᱢᱮ, ᱪᱟᱞᱟᱜ ᱤᱥᱥᱚᱨ ᱴᱷᱮᱡ᱾ ᱦᱤᱱᱫᱤ ᱛᱮ ᱵᱚᱱ ᱧᱮᱞ ᱞᱮᱠᱷᱟᱡ ᱚᱸᱰᱮ ᱫᱚ ᱯᱚᱨᱢᱮᱥᱣᱚᱨ ᱠᱮ ᱯᱟᱥ ᱜᱟᱭᱟ, ᱡᱟᱱᱟ, ᱢᱮᱛᱟᱜ ᱢᱮ, ᱧᱟᱢ ᱵᱟᱲᱟ᱾ ᱟᱨ 5ᱟᱜ ᱠᱟᱹᱞᱤ ᱠᱷᱚᱡ ᱚᱱᱟ ᱟᱥᱚᱞ ᱠᱟᱛᱷᱟ ᱫᱚᱵᱚᱱ ᱧᱟᱢ ᱮᱫᱟ ᱵᱮᱸᱜᱮᱫ᱾ ᱟᱨ 6 ᱠᱟᱹᱞᱤ ᱠᱷᱚᱡ ᱚᱱᱟ ᱟᱥᱚᱞ ᱠᱟᱛᱷᱟ ᱫᱚᱵᱚᱱ ᱧᱟᱢ ᱮᱫᱟ ᱨᱟᱜ ᱠᱮᱫᱟᱭ ᱥᱮ ᱦᱚᱦᱚᱣᱟᱫᱮᱭᱟ᱾ ᱨᱟᱜ ᱠᱮᱫᱟᱭ ᱥᱮ ᱦᱚᱦᱚᱣᱟᱫᱮᱭᱟ᱾ ᱱᱚᱰᱮ 4ᱟᱜ ᱠᱟᱹᱞᱤ ᱨᱮᱵᱚᱱ ᱯᱟᱲᱦᱟᱣᱟ, ᱯᱨᱚᱵᱷᱩ ᱤᱧ ᱧᱟᱢ ᱵᱟᱲᱟ ᱠᱮᱫᱮᱭᱟ ᱟᱨ ᱩᱱᱤ ᱫᱚᱭᱮ ᱨᱚᱲ ᱨᱩᱣᱟᱹᱲ ᱫᱤᱧᱟ ᱟᱨ ᱤᱧᱟᱹᱜ ᱥᱟᱱᱟᱢ ᱵᱚᱛᱚᱨ ᱠᱷᱚᱱᱮ ᱨᱩᱠᱷᱤᱭᱟᱹ ᱠᱤᱫᱤᱧᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱮᱨᱮᱧ ᱠᱟᱹᱞᱤ, ᱱᱚᱣᱟ ᱣᱟᱪᱚᱱ ᱚᱞᱚᱜ ᱤᱡ ᱨᱟᱡᱟ ᱫᱟᱣᱩᱫ ᱫᱚ ᱢᱮᱛᱟᱜ ᱢᱮ ᱟᱹᱰᱤ ᱫᱩᱠ ᱨᱮ ᱢᱮᱱᱟᱭᱟ, ᱟᱹᱰᱤ ᱛᱟᱠᱞᱤᱯ, ᱟᱹᱰᱤ ᱠᱚᱥᱴᱚ ᱨᱮ ᱢᱮᱱᱟᱭᱟ᱾ ᱟᱨ ᱩᱱᱤ ᱫᱚ ᱱᱚᱝᱠᱟ ᱵᱷᱟᱵᱽᱱᱟ ᱨᱮ ᱢᱮᱱᱟᱭᱟ, ᱚᱠᱚᱭ ᱦᱚᱸ ᱵᱟᱝ ᱵᱟᱧᱪᱟᱣ ᱫᱮ ᱠᱟᱱᱟ᱾ ᱟᱹᱰᱤ ᱦᱟᱨᱠᱷᱤᱛ ᱥᱟᱥᱤᱛ ᱛᱮ ᱯᱮᱨᱮᱡ ᱠᱟᱱᱟ, ᱫᱩᱠ ᱛᱟᱠᱞᱤᱯ ᱛᱮ ᱯᱮᱨᱮᱡ ᱠᱟᱱᱟ᱾ ᱟᱹᱰᱤ ᱟᱭᱢᱟ ᱩᱛᱟᱹᱨ ᱩᱱᱤᱭᱟᱜ ᱡᱤᱭᱚᱱ ᱨᱮ ᱦᱟᱨᱚᱱ ᱛᱮ, ᱠᱚᱥᱴᱚ ᱛᱮ, ᱢᱩᱥᱠᱤᱞᱟᱜ ᱛᱮ, ᱨᱩᱣᱟᱹ ᱦᱟᱹᱥᱩ ᱛᱮ, ᱟᱭᱢᱟ ᱨᱚᱠᱚᱢᱟᱜ ᱛᱟᱠᱞᱤᱯ ᱛᱮ ᱩᱱᱤᱭᱟᱜ ᱪᱟᱨᱚ ᱛᱚᱨᱚᱯ, ᱢᱮᱛᱟᱜ ᱢᱮ, ᱵᱮᱲᱦᱟᱭ ᱛᱮᱫᱚ ᱩᱱᱤ ᱫᱚᱭ ᱮᱥᱮᱫ ᱟᱠᱟᱱᱟ᱾ ᱱᱚᱰᱮ ᱱᱚᱣᱟ ᱠᱟᱹᱞᱤ ᱨᱮ ᱯᱮᱭᱟ ᱠᱟᱛᱷᱟ ᱵᱚᱱ ᱧᱟᱢ ᱮᱫᱟ᱾ ᱵᱤᱥᱮᱥ ᱫᱚ ᱢᱮᱱᱫᱟᱭ, ᱚᱠᱚᱭ ᱛᱟᱠᱞᱤᱯ ᱨᱮ, ᱠᱚᱥᱴᱚ ᱨᱮ ᱯᱟᱲᱟᱣ ᱠᱟᱱᱟ, ᱩᱱᱤ ᱤᱥᱥᱚᱨ ᱧᱟᱢ ᱞᱟᱹᱜᱤᱫ ᱛᱮᱦᱮᱧᱮ ᱠᱩᱨᱩᱢᱩᱴᱩᱭᱮᱫᱟ᱾ ᱛᱚᱵᱮ ᱱᱚᱣᱟ ᱨᱮᱭᱟᱜ ᱢᱤᱫᱴᱮᱱ ᱮᱠᱡᱟᱢᱯᱚᱞ, ᱢᱮᱛᱟᱜ ᱢᱮ ᱩᱫᱟᱦᱚᱨᱚᱱ ᱫᱚ, ᱛᱤᱱᱨᱮ ᱟᱵᱚᱣᱟᱜ ᱡᱤᱭᱚᱱ ᱨᱮ ᱯᱟᱯ ᱦᱮᱡ ᱯᱟᱲᱟᱜ ᱠᱟᱱᱟ, ᱵᱚᱛᱚᱨ ᱦᱮᱡ ᱯᱟᱲᱟᱜ ᱠᱟᱱᱟ, ᱩᱱ ᱡᱚᱠᱷᱮᱡ ᱯᱟᱯ ᱨᱮᱵᱚᱱ ᱧᱩᱨᱩᱜ ᱠᱟᱱᱟ᱾ ᱟᱨ ᱯᱟᱯ ᱫᱚ ᱤᱥᱥᱚᱨ ᱠᱷᱚᱡ ᱥᱟᱺᱜᱤᱧᱮᱫ ᱵᱚᱱ ᱠᱟᱱᱟ᱾ ᱟᱨ ᱯᱟᱯ ᱫᱚ ᱟᱭᱟᱜ ᱠᱚᱥᱴᱚ, ᱟᱭᱟᱜ ᱛᱟᱠᱞᱤᱯ ᱟᱵᱚᱣᱟᱜ ᱡᱤᱭᱚᱱ ᱨᱮ ᱟᱹᱜᱩᱭᱮᱫᱟ᱾ ᱟᱨ ᱚᱱᱠᱟ ᱞᱮᱠᱟᱛᱮ ᱫᱟᱝ ᱫᱟᱥᱤᱨᱮᱫ ᱵᱚᱱᱟ, ᱮᱠᱫᱚᱢᱮ ᱵᱮᱨᱵᱟᱫ ᱪᱟᱵᱟᱭᱮᱫ ᱵᱚᱱᱟ᱾ ᱟᱫᱚ ᱩᱱ ᱡᱚᱠᱷᱮᱡ ᱟᱵᱚ ᱤᱥᱥᱚᱨ ᱨᱮᱭᱟᱜ ᱡᱟᱹᱨᱩᱲ ᱯᱟᱲᱟᱜ ᱠᱟᱱᱟ᱾ ᱚᱱᱠᱟ ᱢᱟ ᱮᱱᱛᱮ ᱤᱥᱥᱚᱨ ᱨᱮᱭᱟᱜ ᱡᱟᱹᱨᱩᱲ ᱢᱟ ᱫᱤᱱᱟᱹᱢ ᱫᱤᱱ ᱜᱮ ᱢᱟᱱᱣᱟ ᱠᱚ ᱡᱟᱹᱨᱩᱲ ᱛᱟᱠᱚ᱾ ᱢᱟᱱᱣᱟ ᱠᱚᱣᱟᱜ ᱡᱤᱭᱚᱱ ᱨᱮ ᱤᱥᱥᱚᱨᱟᱜ ᱫᱟᱭᱟ ᱫᱚ ᱫᱤᱱᱟᱹᱢ ᱫᱤᱱ ᱜᱮ ᱡᱟᱹᱨᱩᱲᱟ᱾ ᱟᱨ ᱛᱤᱱᱨᱮ ᱟᱵᱚᱨᱮ ᱵᱚᱛᱚᱨ ᱦᱤᱡᱩᱜ ᱠᱟᱱᱟ, ᱡᱟᱹᱨᱩᱲ ᱯᱟᱲᱟᱜ, ᱤᱥᱥᱚᱨ ᱴᱷᱮᱱ ᱩᱱ ᱡᱚᱠᱷᱮᱡ ᱮᱢ ᱥᱩᱨᱩᱜ ᱠᱟᱱᱟ᱾ ᱡᱩᱫᱤ ᱵᱚᱱ ᱧᱮᱞ ᱞᱮᱠᱷᱟᱡ ᱟᱫᱟᱢ ᱟᱨ ᱦᱟᱣᱟ, ᱟᱫᱟᱢ ᱟᱨ ᱦᱟᱣᱟ ᱫᱚ ᱤᱥᱥᱚᱨ ᱵᱟᱵᱟ ᱮᱫᱮᱱ ᱵᱟᱜᱽᱣᱟᱱ ᱨᱮᱭ ᱫᱚᱦᱚ ᱠᱮᱫ ᱠᱤᱱᱟ᱾ ᱟᱹᱰᱤ ᱫᱩᱞᱟᱹᱲ, ᱟᱹᱰᱤ ᱫᱟᱭᱟ ᱩᱱᱠᱤᱱᱟᱜ ᱡᱤᱭᱚᱱ ᱨᱮᱭ ᱥᱚᱫᱚᱨ ᱠᱮᱫᱟ᱾ ᱟᱨ ᱫᱤᱱᱟᱹᱢ ᱜᱮ ᱟᱹᱭᱩᱵ ᱵᱮᱞᱟ ᱤᱥᱥᱚᱨ ᱫᱚ ᱚᱱᱟ ᱵᱟᱜᱽᱣᱟᱱ ᱛᱮ ᱦᱤᱡᱩᱜ ᱠᱟᱱ ᱛᱟᱦᱮᱸᱧᱟ᱾ ᱟᱫᱚ ᱱᱩᱠᱤᱱ ᱟᱫᱟᱢ ᱟᱨ ᱦᱟᱣᱟ ᱚᱱᱟ ᱵᱟᱜᱽᱣᱟᱱ ᱨᱮᱠᱤᱱ ᱛᱟᱦᱮᱸ ᱠᱟᱱᱟ ᱟᱨ ᱟᱹᱰᱤ ᱟᱭᱢᱟ ᱩᱛᱟᱹᱨ ᱯᱷᱚᱞ ᱠᱚ ᱛᱟᱦᱮᱸ ᱠᱟᱱᱟ, ᱚᱸᱰᱮ ᱡᱚ ᱠᱚ ᱛᱟᱦᱮᱸ ᱠᱟᱱᱟ᱾ ᱢᱮᱱᱠᱷᱟᱱ ᱵᱤᱧᱟᱜ ᱠᱟᱛᱷᱟ ᱟᱸᱡᱚᱢ ᱛᱮ ᱚᱱᱟ ᱡᱚ ᱠᱤᱱ ᱡᱚᱢ ᱠᱮᱫᱟ, ᱢᱟᱱᱟ ᱫᱟᱨᱮ ᱨᱮᱭᱟᱜ ᱡᱚ ᱠᱤᱱ ᱡᱚᱢ ᱠᱮᱫᱟ᱾ ᱟᱨ ᱩᱱᱠᱤᱱ ᱫᱚ ᱠᱟᱹᱭ ᱠᱮᱫᱟ ᱠᱤᱱ ᱟᱨ ᱠᱤᱱ ᱵᱚᱛᱚᱨ ᱮᱱᱟ ᱟᱨ ᱠᱤᱱ ᱩᱠᱩ ᱠᱟᱱᱟ᱾ ᱟᱫᱚ ᱤᱥᱥᱚᱨ ᱵᱟᱵᱟ ᱟᱹᱭᱩᱵ ᱵᱮᱞᱟ ᱛᱤᱱ ᱨᱮ ᱦᱤᱡᱩᱜ ᱠᱟᱱᱟ ᱟᱨᱮ ᱦᱚᱦᱚ ᱠᱤᱱ ᱠᱟᱱᱟ, ᱢᱮᱱᱫᱟ, "ᱚᱠᱟᱭᱮᱱᱟ ᱵᱮᱱ?" ᱟᱫᱚ ᱟᱫᱟᱢᱮ ᱜᱚᱝ ᱫᱟ, ᱢᱮᱱᱫᱟᱭ, "ᱵᱚᱛᱚᱨ ᱜᱤᱧ ᱟᱹᱭᱠᱟᱹᱣ ᱫᱟ, ᱪᱮᱫᱟᱜ ᱛᱮ ᱤᱧ ᱫᱚᱧ ᱠᱟᱹᱭ ᱠᱟᱜᱼᱟ, ᱚᱠᱟ ᱢᱟᱱᱟ ᱫᱟᱨᱮ ᱨᱮᱭᱟᱜ ᱡᱚ ᱡᱚᱢᱮᱢ ᱢᱟᱱᱟ ᱞᱮᱫ ᱞᱤᱧ, ᱚᱱᱟ ᱞᱤᱧ ᱡᱚᱢ ᱠᱟᱜᱼᱟ᱾ ᱚᱱᱠᱟ ᱞᱮᱠᱟᱛᱮ ᱠᱟᱹᱭ ᱞᱤᱧ ᱧᱩᱨᱩ ᱠᱟᱱᱟ, ᱵᱚᱛᱚᱨ ᱜᱤᱧ ᱟᱹᱭᱠᱟᱹᱣ ᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱩᱱᱤ ᱟᱫᱟᱢ ᱫᱚᱭ ᱵᱚᱛᱚᱨ ᱱᱟ᱾ ᱟᱨ ᱵᱚᱛᱚᱨᱮᱱ ᱛᱮ ᱩᱱᱤ ᱫᱚᱭ ᱵᱩᱡᱷᱟᱹᱣ ᱫᱟᱲᱮᱭᱟᱜ ᱠᱟᱱᱟ, ᱤᱧ ᱫᱚᱧ ᱠᱟᱹᱭ ᱠᱟᱜᱼᱟ, ᱦᱩᱠᱩᱢᱮ ᱵᱮᱢᱟᱱᱚᱛ ᱠᱟᱜᱼᱟ, ᱦᱩᱠᱩᱢᱮ ᱵᱮᱢᱟᱱᱚᱛ ᱠᱟᱜᱼᱟ ᱤᱥᱥᱚᱨᱟᱜ᱾ ᱟᱨ ᱚᱱᱟ ᱦᱩᱠᱩᱢᱮ ᱵᱮᱢᱟᱱᱚᱛ ᱠᱟᱜ ᱛᱮ ᱩᱱᱤ ᱫᱚᱭ ᱵᱚᱛᱚᱨᱚᱜ ᱠᱟᱱᱟ, ᱟᱹᱰᱤ ᱵᱚᱛᱚᱨᱮ ᱟᱹᱭᱠᱟᱹᱣ ᱫᱟ, ᱪᱮᱫ ᱤᱧ ᱪᱤᱠᱟᱹᱭᱟ ᱱᱤᱛᱚᱜ ᱫᱚ? ᱟᱨ ᱚᱱᱠᱟ ᱞᱮᱠᱟᱛᱮ ᱚᱱᱟ ᱯᱟᱯ ᱫᱚ ᱩᱱᱤ ᱫᱚ ᱤᱥᱥᱚᱨ ᱠᱷᱚᱡ ᱮ ᱥᱟᱺᱜᱤᱧ ᱠᱮᱫ ᱠᱤᱱᱟ᱾ ᱟᱫᱚ ᱤᱥᱥᱚᱨ ᱠᱷᱚᱡ ᱮ ᱥᱟᱺᱜᱤᱧ ᱠᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱠᱟ ᱜᱮ ᱟᱵᱚᱣᱟᱜ ᱡᱤᱭᱚᱱ ᱨᱮᱦᱚᱸ ᱦᱩᱭᱩᱜ ᱠᱟᱱᱟ᱾ ᱛᱤᱱᱨᱮ ᱟᱢ ᱦᱩᱠᱩᱢ ᱥᱮ ᱚᱱᱟ ᱠᱟᱹᱢᱤ ᱨᱮᱭᱟᱜ ᱵᱟᱝ ᱠᱟᱱᱟ ᱥᱮ ᱚᱱᱟ ᱵᱟᱹᱲᱤᱡᱟᱜ ᱠᱟᱱᱟ, ᱟᱢ ᱡᱚᱛᱚᱢ ᱵᱟᱰᱟᱭ ᱠᱟᱱᱟ, ᱟᱢᱟᱜ ᱜᱷᱟᱨᱚᱸᱡᱽ ᱥᱩᱫᱷᱟᱹᱨ ᱨᱮᱱ ᱟᱯᱮ ᱡᱚᱛᱚ ᱦᱚᱲ ᱯᱮ ᱵᱟᱰᱟᱭ ᱠᱟᱱᱟ ᱱᱚᱣᱟ ᱫᱚ ᱵᱟᱹᱲᱤᱡᱟᱜ ᱠᱟᱹᱢᱤ ᱠᱟᱱᱟ, ᱟᱨ ᱡᱩᱫᱤ ᱚᱱᱟᱢ ᱠᱟᱹᱢᱤᱭᱮᱫ ᱠᱟᱱ ᱠᱷᱟᱡ, ᱟᱢ ᱫᱚ ᱚᱱᱟ ᱠᱟᱹᱭ ᱨᱮᱢ ᱧᱩᱨᱩᱜ ᱠᱟᱱᱟ, ᱟᱨ ᱠᱟᱹᱭ ᱦᱤᱡᱩᱜ ᱠᱟᱱ ᱠᱷᱟᱡ ᱟᱢ ᱫᱚᱢ ᱵᱚᱛᱚᱨᱚᱜ ᱠᱟᱱᱟ, ᱟᱨ ᱵᱚᱛᱚᱨ ᱫᱚ ᱤᱥᱥᱚᱨ ᱠᱷᱚᱡ ᱥᱟᱺᱜᱤᱧᱮᱫ ᱢᱮ ᱠᱟᱱᱟ ᱟᱢ ᱫᱚ, ᱟᱨ ᱤᱥᱥᱚᱨ ᱴᱷᱮᱡ ᱥᱩᱨᱩᱜ ᱫᱚ ᱟᱢᱮᱢ ᱵᱚᱛᱚᱨᱚᱜ ᱠᱟᱱᱟ᱾ ᱚᱱᱟ ᱤᱭᱟᱹᱛᱮ ᱛᱤᱦᱤᱧ ᱱᱚᱝᱠᱟᱱᱟᱜ ᱟᱹᱛ ᱟᱨ ᱚᱠᱛᱮ ᱠᱟᱱᱟ ᱟᱢᱟᱜ ᱡᱤᱭᱚᱱ ᱨᱮ ᱤᱥᱥᱚᱨ ᱴᱷᱮᱡ, ᱢᱮᱱᱫᱟᱭ ᱱᱚᱣᱟ ᱣᱟᱪᱚᱱ ᱨᱮ, ᱢᱮᱱᱫᱟᱭ ᱤᱥᱥᱚᱨ ᱴᱷᱮᱡ ᱥᱩᱨᱩᱜ ᱢᱮ᱾ ᱡᱩᱫᱤ ᱚᱱᱠᱟᱱᱟᱜ ᱚᱵᱚᱥᱛᱷᱟ ᱨᱮ ᱛᱤᱦᱤᱧ ᱢᱮᱱᱟᱢ ᱠᱷᱟᱡ ᱟᱢ, ᱚᱱᱠᱟᱱᱟᱜ ᱚᱵᱚᱥᱛᱷᱟ ᱨᱮ ᱡᱩᱫᱤ ᱛᱤᱦᱤᱧ ᱟᱢ ᱢᱮᱱᱟᱢ ᱠᱷᱟᱡ, ᱡᱩᱫᱤ ᱤᱥᱥᱚᱨ ᱠᱷᱚᱱ ᱮᱢ ᱥᱟᱺᱜᱤᱧ ᱠᱟᱱ ᱠᱷᱟᱡ, ᱵᱚᱛᱚᱨᱮᱢ ᱟᱹᱭᱠᱟᱹᱣ ᱠᱟᱱ ᱠᱷᱟᱡ, ᱛᱤᱦᱤᱧ ᱤᱥᱥᱚᱨ ᱴᱷᱮᱡ ᱥᱩᱨᱩᱜ ᱢᱮ᱾ ᱟᱫᱚ ᱩᱱᱤ ᱫᱚᱭ ᱪᱤᱠᱟ ᱢᱮᱭᱟ? ᱩᱱᱤ ᱧᱟᱢᱮ ᱢᱮ, ᱢᱮᱛᱟᱜ ᱢᱮ ᱥᱩᱨᱩᱜ ᱢᱮ, ᱩᱱᱤ ᱧᱟᱢ ᱵᱟᱲᱟᱭᱮᱢ, ᱤᱥᱥᱚᱨ ᱧᱟᱢᱮ ᱢᱮ᱾ ᱟᱨ ᱩᱱᱤ ᱫᱚᱭ ᱥᱟᱱᱟᱢ ᱵᱚᱛᱚᱨ ᱠᱷᱚᱱᱮ ᱵᱟᱧᱪᱟᱣ ᱢᱮᱭᱟ ᱟᱢ ᱫᱚ᱾ ᱟᱢᱟᱜ ᱡᱤᱭᱚᱱ ᱨᱮ ᱚᱠᱟ ᱵᱚᱛᱚᱨ ᱦᱤᱡᱩᱜ ᱠᱟᱱ, ᱠᱟᱹᱭ ᱜᱷᱟᱹᱴ ᱤᱭᱟᱹᱛᱮ, ᱵᱤᱥᱣᱟᱹᱥ ᱠᱚᱢ ᱤᱭᱟᱹᱛᱮ, ᱟᱨ ᱵᱟᱹᱲᱤᱡ ᱦᱩᱫᱤᱥ ᱠᱚᱛᱮ, ᱚᱠᱟ ᱟᱢᱟᱜ ᱡᱤᱭᱚᱱ ᱨᱮ ᱵᱚᱛᱚᱨ ᱦᱤᱡᱩᱜ ᱠᱟᱱ, ᱚᱱᱟ ᱵᱚᱛᱚᱨ ᱠᱚᱫᱚ ᱟᱢᱟᱜ ᱡᱤᱭᱚᱱ ᱠᱷᱚᱱ ᱮ ᱪᱟᱵᱟᱭᱟ᱾ ᱱᱚᱣᱟ ᱪᱟᱨᱟᱜ ᱠᱟᱹᱞᱤ ᱨᱮᱫᱚ ᱱᱚᱣᱟ ᱵᱚᱱ ᱪᱮᱫ ᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢᱟᱜ ᱜᱷᱟᱨᱚᱸᱡᱽ ᱡᱤᱭᱚᱱ ᱨᱮᱦᱚᱸ ᱛᱤᱦᱤᱧ ᱡᱩᱫᱤ ᱟᱢ ᱜᱷᱟᱨᱚᱸᱡᱽ ᱪᱟᱞᱟᱣ ᱤᱭᱟᱹᱛᱮ, ᱥᱮ ᱨᱤᱱ ᱦᱟᱢᱟᱞ ᱵᱩᱡᱷᱟ ᱛᱮ, ᱥᱮ ᱜᱤᱫᱽᱨᱟᱹ ᱠᱚᱣᱟᱜ ᱵᱟᱵᱚᱛ ᱨᱮ, ᱥᱮ ᱟᱢᱟᱜ ᱠᱟᱹᱢᱤ ᱠᱟᱹᱥᱱᱤ ᱵᱟᱵᱚᱛ ᱨᱮ, ᱥᱮ ᱟᱢᱟᱜ ᱡᱩᱢᱤ ᱡᱟᱭᱜᱟ ᱵᱟᱵᱚᱛ ᱨᱮ, ᱪᱮᱫ ᱠᱚ ᱵᱟᱵᱚᱛ ᱨᱮ ᱪᱚ ᱟᱭᱢᱟ ᱩᱛᱟᱹᱨ ᱦᱩᱫᱤᱥ ᱟᱨ ᱪᱤᱱᱛᱟᱹ ᱠᱚ ᱦᱮᱡ ᱟᱢ ᱠᱟᱱᱟ᱾ ᱟᱫᱚ ᱟᱢᱟᱜ ᱡᱤᱭᱚᱱ ᱨᱮ ᱨᱩᱣᱟᱹ ᱦᱟᱹᱥᱩ ᱵᱟᱵᱚᱛ ᱨᱮ ᱵᱚᱛᱚᱨ ᱢᱮᱱᱟᱜᱼᱟ, ᱜᱷᱟᱨᱚᱸᱡᱽ ᱨᱮ ᱪᱮᱫ ᱞᱮᱠᱟ ᱥᱩᱞᱩᱠ ᱦᱩᱭᱩᱜᱼᱟ ᱚᱱᱟ ᱵᱟᱵᱚᱛ ᱨᱮ ᱵᱚᱛᱚᱨ ᱢᱮᱱᱟᱜᱼᱟ, ᱦᱟᱭᱨᱮ ᱪᱮᱫ ᱞᱮᱠᱟᱛᱤᱧ ᱪᱤᱠᱟᱹᱭᱟ ᱱᱚᱣᱟ ᱫᱚ ᱵᱚᱛᱚᱨ ᱢᱮᱱᱟᱜᱼᱟ, ᱪᱤᱠᱟᱹᱛᱮ ᱱᱩᱱ ᱢᱟᱨᱟᱝ ᱜᱷᱟᱨᱚᱸᱡᱽ ᱤᱧ ᱥᱟᱢᱵᱲᱟᱣᱟ, ᱜᱤᱫᱽᱨᱟᱹ ᱠᱚ ᱪᱤᱠᱟᱹᱛᱤᱧ ᱦᱟᱨᱟ ᱠᱚᱣᱟ, ᱟᱢᱟᱜ ᱡᱤᱭᱚᱱ ᱨᱮ ᱵᱚᱛᱚᱨ ᱢᱮᱱᱟᱜᱼᱟ᱾ ᱟᱫᱚ ᱚᱱᱟ ᱵᱚᱛᱚᱨ ᱠᱷᱚᱱ ᱵᱟᱹᱜᱤ ᱠᱟᱛᱮ ᱥᱮ ᱦᱤᱲᱤᱧ ᱠᱟᱛᱮ ᱛᱮᱦᱮᱧ ᱤᱥᱥᱚᱨ ᱴᱷᱮᱱ ᱟᱢ ᱥᱩᱨᱩᱜ ᱦᱩᱭᱩᱜ ᱛᱟᱢᱟ᱾ ᱪᱮᱫᱟᱜ ᱛᱮ ᱱᱚᱣᱟ ᱠᱟᱹᱞᱤ ᱨᱮ ᱢᱮᱱᱫᱟ, ᱧᱟᱢ ᱵᱟᱲᱟᱭᱮᱢ, ᱤᱥᱥᱚᱨ ᱧᱟᱢᱮ ᱢᱮ, ᱛᱚᱵᱮ ᱩᱱᱤ ᱫᱚ ᱟᱢᱟᱜ ᱡᱚᱛᱚ ᱵᱚᱛᱚᱨ ᱠᱚᱭ ᱪᱟᱵᱟᱭ ᱛᱟᱢᱟ᱾ ᱫᱮᱞᱟ ᱯᱟᱸᱪᱟᱜ ᱠᱟᱹᱞᱤ ᱥᱮᱫ ᱵᱚᱱ ᱪᱟᱞᱟᱜᱼᱟ᱾ ᱚᱸᱰᱮᱭ ᱢᱮᱱᱫᱟ, ᱩᱱᱠᱩ ᱫᱚ ᱩᱱᱤ ᱠᱚ ᱵᱮᱸᱜᱮᱫ ᱟᱫᱮᱭᱟ, ᱟᱫᱚ ᱠᱚ ᱠᱷᱟᱨᱥᱟᱞᱟᱭᱮᱱᱟ᱾ ᱩᱱᱠᱩ ᱫᱚ ᱩᱱᱤ ᱠᱚ ᱵᱮᱸᱜᱮᱫ ᱤᱫᱤᱭᱟ᱾ ᱱᱚᱣᱟ ᱫᱚᱥᱟᱨ ᱠᱟᱛᱷᱟ ᱫᱚ ᱪᱮᱫ ᱠᱟᱱᱟ? ᱵᱮᱸᱜᱮᱫ, ᱵᱮᱸᱜᱮᱫ ᱤᱫᱤᱭᱟ᱾ ᱛᱤᱦᱤᱧ ᱤᱥᱥᱚᱨ ᱫᱚ ᱟᱵᱚ ᱫᱚ ᱱᱚᱣᱟ ᱦᱟᱨᱛᱟ ᱟᱨ ᱡᱤᱞ ᱨᱮᱭᱟᱜ ᱢᱮᱫ ᱛᱮᱫᱚ ᱵᱟᱵᱚᱱ ᱧᱮᱞ ᱫᱟᱲᱮᱣᱟᱭᱟ, ᱵᱟᱵᱚᱱ ᱵᱮᱸᱜᱮᱫ ᱫᱟᱲᱮᱣᱟᱭᱟ᱾ ᱛᱚᱵᱮ ᱪᱮᱫ ᱫᱷᱟᱨᱟ ᱛᱮᱵᱚᱱ ᱵᱮᱸᱜᱮᱫ ᱫᱟᱲᱮᱣᱟᱭᱟ? ᱩᱱᱤᱭᱟᱜ ᱠᱟᱛᱷᱟ ᱠᱚ ᱧᱮᱞ ᱥᱮᱫ ᱞᱮᱠᱟᱛᱮ, ᱠᱟᱹᱞᱤᱥᱤᱭᱟᱹ ᱨᱮ ᱥᱮᱞᱮᱫ ᱥᱮᱫ ᱞᱮᱠᱟᱛᱮ ᱤᱥᱥᱚᱨ ᱥᱮᱫ ᱵᱚᱱ ᱵᱮᱸᱜᱮᱫ ᱫᱟᱲᱮᱭᱟᱜᱼᱟ᱾ ᱩᱱᱤᱭᱟᱜ ᱥᱚᱱᱚᱛ ᱠᱟᱛᱷᱟ ᱠᱚ ᱛᱤᱦᱤᱧ ᱥᱳᱥᱟᱞ ᱢᱤᱰᱤᱭᱟ ᱨᱮ ᱚᱠᱟ ᱞᱟᱹᱭᱟᱹᱜᱚᱜ ᱠᱟᱱᱟ, ᱚᱱᱟ ᱠᱚ ᱟᱸᱡᱚᱢ ᱥᱮᱫ ᱞᱮᱠᱟᱛᱮ ᱩᱱᱤ ᱥᱮᱫ ᱵᱚᱱ ᱵᱮᱸᱜᱮᱫ ᱫᱟᱲᱮᱭᱟᱜᱼᱟ᱾ ᱫᱤᱱᱟᱹᱢ ᱫᱤᱱ ᱡᱟᱢᱟᱲ ᱠᱟᱛᱮ ᱠᱚᱭ ᱡᱚᱝ ᱥᱮᱫ ᱞᱮᱠᱟᱛᱮ ᱩᱱᱤ ᱥᱮᱫ ᱵᱚᱱ ᱵᱮᱸᱜᱮᱫ ᱫᱟᱲᱮᱭᱟᱜᱼᱟ᱾ ᱜᱷᱟᱨᱚᱸᱡᱽ ᱨᱮ ᱡᱚᱛᱚ ᱦᱚᱲ ᱡᱟᱢᱟᱲ ᱠᱚᱭ ᱡᱚᱝ ᱥᱮ ᱡᱚᱛᱚ ᱚᱠᱛᱮ ᱠᱚᱭ ᱡᱚᱝ ᱨᱮ ᱫᱩᱲᱩᱵ ᱠᱟᱛᱮ ᱩᱱᱤ ᱥᱮᱫ ᱵᱚᱱ ᱵᱮᱸᱜᱮᱫ ᱫᱟᱲᱮᱭᱟᱜᱼᱟ᱾ ᱡᱩᱨᱤᱯᱟᱹᱨᱤ ᱩᱯᱟᱹᱥ ᱠᱟᱛᱮ ᱠᱚᱭ ᱡᱚᱝ ᱥᱮᱫ ᱞᱮᱠᱟᱛᱮ ᱤᱥᱥᱚᱨ ᱥᱮᱫ ᱵᱚᱱ ᱵᱮᱸᱜᱮᱫ ᱫᱟᱲᱮᱭᱟᱜᱼᱟ᱾ ᱟᱫᱚ ᱩᱱᱤ ᱫᱚ ᱟᱵᱚᱣᱟᱜ ᱞᱟᱡᱟᱣ ᱚᱪᱚᱜ ᱠᱟᱱ ᱵᱚᱱ ᱜᱷᱟᱨᱚᱸᱡᱽ ᱨᱮ, ᱟᱛᱳ ᱚᱲᱟᱜ ᱨᱮ, ᱥᱚᱢᱟᱡᱽ ᱨᱮ, ᱚᱱᱟ ᱞᱟᱡᱟᱣ ᱟᱵᱚ ᱫᱚᱭ ᱡᱚᱛᱚᱭ ᱪᱟᱵᱟᱭ ᱛᱟᱵᱚᱱᱟ᱾ ᱟᱵᱚᱣᱟᱜ ᱵᱮᱡᱡᱟᱹᱛᱤ, ᱟᱵᱚᱣᱟᱜ ᱦᱚᱲ ᱠᱚ ᱞᱟᱸᱫᱟᱭ, ᱚᱱᱟ ᱠᱚ ᱡᱚᱛᱚᱭ ᱪᱟᱵᱟᱭ ᱛᱟᱵᱚᱱᱟ᱾ ᱢᱮᱱᱫᱟᱭ, ᱩᱱᱠᱩ ᱫᱚ ᱩᱱᱤ ᱠᱚ ᱵᱮᱸᱜᱮᱫ ᱟᱫᱮᱭᱟ, ᱟᱫᱚ ᱠᱚ ᱠᱷᱟᱨᱥᱟᱞᱟᱭᱮᱱᱟ, ᱟᱨ ᱩᱱᱠᱩᱣᱟᱜ ᱢᱮᱫᱦᱟ ᱫᱚ ᱵᱟᱝ ᱞᱟᱡᱟᱣ ᱚᱪᱚ ᱛᱟᱠᱚᱣᱟ ᱛᱤᱥ ᱦᱚᱸ ᱵᱟᱝ᱾ ᱩᱱᱠᱩᱣᱟᱜ ᱢᱮᱫᱦᱟ ᱫᱚ ᱛᱤᱥ ᱦᱚᱸ ᱵᱟᱝ᱾ ᱢᱮᱛᱟᱜ ᱢᱮ, ᱢᱟᱹᱥᱤ ᱡᱤᱭᱚᱱ ᱨᱮ ᱚᱠᱚᱭ ᱛᱟᱦᱮᱸ ᱠᱟᱛᱮ ᱤᱥᱥᱚᱨᱮ ᱥᱟᱨᱦᱟᱣ ᱫᱮ ᱠᱟᱱ, ᱥᱮ ᱤᱥᱥᱚᱨ ᱥᱮ ᱚᱱᱟ ᱠᱟᱛᱷᱟ ᱥᱮᱫ ᱞᱮᱠᱟᱛᱮ ᱵᱮᱸᱜᱮᱫ ᱮᱫ ᱠᱟᱱ, ᱥᱮ ᱠᱚᱭ ᱡᱚᱝ ᱥᱮᱫ ᱞᱮᱠᱟᱛᱮ ᱵᱮᱸᱜᱮᱫ ᱮᱫ ᱠᱟᱱ, ᱠᱟᱹᱞᱤᱥᱤᱭᱟᱹ ᱨᱮ ᱥᱮᱞᱮᱫ ᱥᱮᱫ ᱞᱮᱠᱟᱛᱮ ᱵᱮᱸᱜᱮᱫ ᱮᱫ ᱠᱟᱱ, ᱩᱱᱤᱭᱟᱜ ᱜᱷᱟᱨᱚᱸᱡᱽ ᱨᱮᱫᱚ ᱩᱱᱤ ᱫᱚ ᱛᱤᱥ ᱜᱮ ᱵᱟᱭ ᱞᱚᱡᱟᱣ ᱚᱪᱚᱜᱼᱟ, ᱛᱤᱥ ᱦᱚᱸ ᱵᱟᱝ᱾ ᱤᱥᱥᱚᱨ ᱫᱚ ᱱᱚᱣᱟ ᱢᱮᱫ ᱛᱮᱫᱚ ᱵᱟᱵᱚᱱ ᱧᱮᱞ ᱫᱟᱲᱮᱣᱟᱭᱟ᱾ ᱛᱚᱵᱮ ᱱᱚᱣᱟ ᱨᱮᱭᱟᱜ ᱩᱫᱟᱦᱚᱨᱚᱱ ᱵᱚᱱ ᱧᱮᱞ ᱞᱮᱠᱷᱟᱡ, ᱦᱟᱱᱱᱟ ᱫᱚ ᱱᱚᱝᱠᱟ ᱡᱤᱭᱚᱱ ᱛᱟᱦᱮᱸ ᱠᱟᱱ ᱛᱟᱭᱟ, ᱩᱱᱤ ᱫᱚᱠᱚ ᱦᱤᱨᱟᱹᱢ ᱟᱫᱮᱭᱟ ᱟᱨ ᱩᱱᱤ ᱨᱮᱱ ᱜᱤᱫᱟᱹᱨ ᱯᱤᱫᱟᱹᱨ ᱵᱟᱠᱚ ᱛᱟᱦᱮᱸ ᱠᱟᱱᱟ᱾ ᱟᱨ ᱜᱤᱫᱟᱹᱨ ᱯᱤᱫᱟᱹᱨ ᱵᱟᱠᱚ ᱛᱟᱦᱮᱸ ᱠᱟᱱᱛᱮ ᱩᱱᱤ ᱨᱮᱱ ᱚᱠᱚᱭ ᱯᱩᱨᱩᱥᱮ ᱛᱟᱦᱮᱸ ᱠᱟᱱ ᱥᱮ ᱵᱟᱵᱟ ᱦᱚᱲᱮ ᱛᱟᱦᱮᱸ ᱠᱟᱱ, ᱡᱟᱶᱟᱭᱮ ᱛᱟᱦᱮᱸ ᱠᱟᱱ, ᱩᱱᱤ ᱫᱚ ᱟᱨ ᱢᱤᱫᱴᱮᱡ ᱟᱨᱦᱚᱸ ᱦᱟᱱᱱᱟᱣᱟᱜ ᱡᱟᱭᱜᱟ ᱨᱮ ᱟᱹᱜᱩ ᱠᱮᱫᱮᱭᱟ᱾ ᱢᱮᱛᱟᱜ ᱢᱮ, ᱦᱟᱱᱱᱟ ᱨᱮᱱ ᱜᱤᱫᱽᱨᱟᱹ ᱵᱟᱠᱚ ᱛᱟᱦᱮᱸ ᱠᱟᱱᱛᱮ ᱟᱛᱳ ᱚᱲᱟᱜ ᱨᱮ ᱟᱰᱮ ᱯᱟᱥᱮ ᱨᱮ ᱦᱚᱲ ᱠᱚᱠᱚ ᱪᱩᱜᱽᱞᱤᱣᱟᱭ ᱠᱟᱱ ᱛᱟᱦᱮᱸᱱᱟ, ᱱᱤᱱᱫᱟᱹ ᱪᱟᱨᱪᱟᱣᱟᱭ ᱠᱟᱱ ᱛᱟᱦᱮᱸᱫ ᱠᱚ, ᱦᱚᱲ ᱠᱚᱠᱚ ᱴᱷᱟᱴᱴᱟᱣᱟᱭ ᱠᱟᱱ ᱛᱟᱦᱮᱸᱱᱟ, ᱞᱟᱸᱫᱟᱣᱟᱭ ᱠᱟᱱ ᱛᱟᱦᱮᱸᱫ ᱠᱚ, "ᱱᱩᱭ ᱫᱚᱭ ᱵᱟᱹᱧᱡᱷᱤ ᱜᱮᱭᱟ, ᱱᱩᱭ ᱨᱮᱱ ᱜᱤᱫᱽᱨᱟᱹ ᱫᱚ ᱵᱟᱹᱱᱩᱜ ᱠᱚᱣᱟ᱾" ᱚᱱᱠᱟ ᱞᱮᱠᱟ ᱦᱚᱲ ᱠᱚ ᱟᱭᱢᱟ ᱩᱛᱟᱹᱨ ᱠᱚ ᱨᱚᱲᱮᱫ ᱠᱟᱱ ᱛᱟᱦᱮᱸᱱᱟ, ᱟᱭᱢᱟ ᱩᱛᱟᱹᱨ ᱠᱚ ᱨᱚᱲ ᱨᱚᱲ ᱛᱮ ᱩᱱᱤᱭᱟᱜ ᱟᱭᱟᱜ ᱡᱤᱭᱚᱱ ᱨᱮᱫᱚ ᱩᱱᱤ ᱫᱚ ᱮᱠᱫᱚᱢ ᱦᱟᱱᱛᱮ ᱱᱟᱛᱮ ᱡᱟᱦᱟᱸ ᱥᱮᱫ ᱜᱮ ᱪᱟᱞᱟᱜ ᱠᱚ ᱨᱚᱲᱮᱫ ᱠᱟᱱ ᱛᱟᱦᱮᱸᱱᱟ᱾ ᱢᱮᱱᱠᱷᱟᱡ ᱩᱱᱤ ᱫᱚ ᱵᱟᱭ ᱵᱚᱛᱚᱨ ᱞᱮᱱᱟ᱾ ᱟᱨ ᱩᱱᱤ ᱫᱚ ᱤᱥᱚᱨ ᱥᱮᱫ ᱮ ᱵᱮᱸᱜᱮᱫ ᱠᱮᱫᱟ᱾ ᱫᱷᱟᱹᱨᱛᱤ ᱨᱮᱭᱟᱜ ᱥᱮᱫ ᱵᱟᱭ ᱵᱮᱸᱜᱮᱫ ᱞᱮᱫᱟ, ᱫᱷᱟᱹᱨᱛᱤ ᱨᱮᱭᱟᱜ ᱫᱷᱚᱱ ᱫᱚᱞᱚᱛ ᱥᱮᱫ ᱵᱟᱭ ᱵᱮᱸᱜᱮᱫ ᱞᱮᱫᱟ, ᱦᱚᱲ ᱠᱚ ᱨᱚᱲᱮᱫ ᱠᱟᱱ ᱚᱱᱛᱮ ᱵᱟᱭ ᱵᱮᱸᱜᱮᱫ ᱞᱮᱫᱟ, ᱦᱚᱲ ᱠᱚᱠᱚ ᱪᱩᱜᱽᱞᱤᱣᱟᱭ ᱠᱟᱱ ᱛᱟᱦᱮᱸᱱᱟ, ᱟᱛᱳ ᱥᱚᱢᱟᱡᱽ ᱨᱮᱠᱚ ᱪᱩᱜᱽᱞᱤᱣᱟᱭ ᱠᱟᱱ ᱛᱟᱦᱮᱸᱱᱟ, ᱟᱡ ᱠᱚ ᱦᱤᱨᱟᱹᱢ ᱫᱮᱭᱟ ᱚᱱᱠᱟᱱᱟᱜ ᱯᱚᱨᱤᱥᱛᱷᱤᱛᱤ ᱨᱮ, ᱚᱱᱟ ᱥᱛᱷᱤᱛᱤ ᱞᱟᱹᱜᱤᱫ ᱚᱱᱛᱮ ᱫᱚ ᱵᱟᱭ ᱵᱮᱸᱜᱮᱫ ᱞᱮᱫᱟ, ᱚᱱᱟ ᱫᱩᱠ, ᱚᱱᱟ ᱛᱟᱠᱞᱤᱯ ᱥᱮᱫ ᱵᱟᱭ ᱵᱮᱸᱜᱮᱫ ᱞᱮᱫᱟ᱾ ᱟᱨ ᱤᱥᱚᱨ ᱨᱮᱭ ᱡᱟᱢᱟᱲᱱᱟ, ᱤᱥᱚᱨ ᱨᱮ ᱟᱹᱰᱤ ᱜᱮ ᱵᱷᱚᱨᱥᱟᱭᱮᱱᱟ ᱟᱨ ᱠᱚᱭ ᱡᱚᱝ ᱡᱤᱭᱚᱱᱮ ᱠᱷᱮᱢᱟᱣ ᱠᱮᱫᱟ᱾ ᱟᱨ ᱱᱤᱱᱟᱹᱜ ᱤᱥᱚᱨ ᱨᱮ ᱩᱱᱤ ᱵᱷᱚᱨᱥᱟᱭᱮᱱᱟ, ᱟᱥ ᱱᱟᱭ, ᱤᱥᱚᱨ ᱫᱚ ᱩᱱᱤ ᱜᱤᱫᱽᱨᱟᱹ ᱨᱮᱭᱟᱜ ᱵᱚᱨᱫᱟᱱᱮ ᱮᱢᱟᱣᱟᱫᱮᱭᱟ ᱟᱨ ᱩᱱᱤᱭᱟᱜ ᱡᱤᱭᱚᱱ ᱨᱮ ᱥᱮᱨᱢᱟ ᱨᱮᱭᱟᱜ ᱵᱷᱚᱨ ᱟᱨ ᱥᱟᱹᱦᱟᱹᱭ ᱠᱚᱭ ᱡᱟᱹᱲᱤ ᱠᱮᱫᱟ᱾ ᱟᱨ ᱢᱤᱫᱴᱮᱡ ᱚᱱᱠᱟ ᱜᱮᱵᱚᱱ ᱧᱮᱞ ᱠᱮᱭᱟ ᱡᱚᱵ, ᱡᱚᱵᱟᱜ ᱡᱤᱭᱚᱱ ᱨᱮᱦᱚᱸ ᱱᱚᱝᱠᱟᱱᱟᱜ ᱛᱟᱠᱞᱤᱯ, ᱱᱚᱝᱠᱟᱱᱟᱜ ᱠᱚᱥᱴᱚ ᱦᱮᱡ ᱮᱱᱟ, ᱱᱚᱝᱠᱟᱱᱟᱜ ᱢᱩᱥᱠᱤᱞ ᱦᱮᱡ ᱮᱱᱟ, ᱚᱠᱟ ᱫᱚ ᱩᱱᱤᱭᱟᱜ ᱟᱭᱢᱟ ᱩᱛᱟᱹᱨ ᱫᱷᱚᱱ ᱥᱚᱢᱯᱚᱛᱛᱤ ᱛᱟᱦᱮᱸ ᱠᱟᱱᱟ, ᱜᱤᱫᱟᱹᱨ ᱯᱤᱫᱟᱹᱨ ᱠᱚ ᱛᱟᱦᱮᱸ ᱠᱟᱱ ᱛᱟᱭᱟ, ᱚᱲᱟᱜ ᱫᱩᱣᱟᱹᱨ ᱛᱟᱦᱮᱸ ᱠᱟᱱᱟ, ᱟᱹᱪᱤᱞ ᱯᱟᱹᱪᱤᱞ ᱢᱮᱛᱟᱜ ᱢᱮ ᱫᱷᱚᱱ ᱥᱚᱢᱯᱚᱛᱛᱤ ᱛᱟᱦᱮᱸ ᱠᱟᱱ ᱛᱟᱭᱟ, ᱡᱚᱛᱚᱣᱟᱜ ᱥᱟᱭᱛᱟᱱ ᱫᱚᱭ ᱛᱟᱦᱟᱥ ᱱᱟᱦᱟᱥ ᱪᱟᱵᱟ ᱠᱮᱫᱟ ᱩᱱᱤᱭᱟᱜ ᱡᱤᱭᱚᱱ ᱨᱮ᱾ ᱢᱮᱱᱠᱷᱟᱱ ᱡᱚᱵ ᱤᱥᱥᱚᱨ ᱥᱟᱨᱦᱟᱣ ᱵᱟᱭ ᱵᱟᱹᱜᱤ ᱞᱮᱫᱟ᱾ ᱟᱡ ᱨᱮᱱ ᱚᱲᱟᱜ ᱦᱚᱲᱮ ᱢᱮᱛᱟᱭ ᱠᱟᱱᱟ, "ᱟᱢ ᱫᱚ ᱱᱚᱜᱼᱚᱭ ᱜᱤᱫᱽᱨᱟᱹ ᱠᱚ ᱜᱚᱡ ᱪᱟᱵᱟᱭᱮᱱ ᱛᱟᱢᱟ, ᱚᱲᱟᱜ ᱫᱩᱣᱟᱹᱨ ᱦᱚᱸ ᱵᱟᱹᱲᱤᱡ ᱪᱟᱵᱟᱭᱮᱱ ᱛᱟᱢᱟ, ᱜᱟᱛᱮ ᱠᱚᱠᱚ ᱥᱟᱺᱜᱤᱧ ᱮᱱᱟ, ᱡᱚᱢ ᱧᱩ ᱵᱟᱹᱱᱩᱜᱼᱟ, ᱟᱨ ᱜᱷᱟᱣ ᱧᱟᱢ ᱠᱟᱜ ᱢᱮᱭᱟ, ᱱᱚᱜᱼᱚᱭ ᱨᱳᱜᱽ ᱨᱮ ᱢᱮᱱᱟᱢᱟ, ᱜᱩᱡᱩᱜ ᱫᱟᱹᱠᱷᱤᱞ ᱨᱮ ᱢᱮᱱᱟᱢᱟ, ᱟᱨ ᱮᱱ ᱨᱮᱦᱚᱸ ᱩᱱᱤ ᱤᱥᱥᱚᱨ ᱜᱮᱢ ᱥᱟᱨᱦᱟᱣ ᱫᱮ ᱠᱟᱱᱟ ᱟᱢ ᱫᱚ?" ᱢᱮᱱᱠᱷᱟᱱ ᱩᱱᱤ ᱟᱡ ᱨᱮᱱ ᱚᱲᱟᱜ ᱦᱚᱲᱟᱜ ᱠᱟᱛᱷᱟ ᱵᱟᱭ ᱟᱸᱡᱚᱢ ᱞᱮᱫᱟ᱾ ᱢᱮᱱᱫᱟᱭ, "ᱜᱩᱡᱩᱜ ᱦᱟᱹᱵᱤᱡ ᱤᱥᱥᱚᱨ ᱜᱤᱧ ᱥᱟᱨᱦᱟᱣᱮᱭᱟ", ᱟᱨ ᱤᱥᱥᱚᱨ ᱨᱮᱜᱮ ᱡᱟᱢᱟᱲᱮ ᱛᱟᱦᱮᱸᱭᱮᱱᱟ᱾ ᱛᱚᱵᱮ ᱡᱚᱵ ᱱᱤᱱᱟᱹᱜ ᱤᱥᱥᱚᱨ ᱨᱮ ᱡᱟᱢᱟᱲᱱᱟ, ᱟᱨ ᱤᱥᱥᱚᱨ ᱫᱚ ᱩᱱᱤᱭᱟᱜ ᱵᱤᱥᱣᱟᱹᱥ ᱧᱮᱞᱛᱮ ᱡᱚᱛᱚ ᱟᱨᱦᱚᱸᱭ ᱮᱢ ᱨᱩᱣᱟᱹᱲ ᱫᱮᱭᱟ᱾ ᱛᱤᱱᱟᱹᱜ ᱛᱟᱦᱮᱸ ᱠᱟᱱ ᱛᱟᱭ, ᱡᱚᱛᱚᱣᱟᱜ ᱮᱢ ᱨᱩᱣᱟᱹᱲ ᱫᱮᱭᱟ᱾ ᱜᱤᱫᱟᱹᱨ ᱯᱤᱫᱟᱹᱨ ᱠᱚ ᱟᱨᱦᱚᱸ ᱮᱴᱟᱜ ᱠᱚ ᱮ ᱧᱟᱢ ᱠᱮᱫ ᱠᱚᱣᱟ, ᱵᱚᱨᱫᱟᱱ ᱮ ᱧᱟᱢ ᱠᱮᱫᱟ᱾ ᱟᱨ ᱚᱱᱟ ᱚᱠᱟ ᱫᱷᱚᱱ ᱥᱚᱢᱯᱚᱛᱛᱤ ᱛᱟᱦᱮᱸ ᱠᱟᱱ ᱛᱟᱭ, ᱫᱷᱚᱱ ᱫᱚᱞᱚᱛ ᱚᱠᱟ ᱛᱟᱦᱮᱸ ᱠᱟᱱ ᱛᱟᱭ, ᱡᱚᱛᱚᱣᱟᱜ ᱮ ᱧᱟᱢ ᱨᱩᱣᱟᱹᱲ ᱠᱮᱫᱟ᱾ ᱢᱚᱡᱽ ᱚᱲᱟᱜ, ᱡᱚᱛᱚ ᱵᱷᱤᱰᱤ, ᱢᱮᱨᱚᱢ, ᱜᱟᱹᱭ, ᱰᱟᱝᱨᱟ, ᱥᱚᱱᱟ, ᱨᱩᱯᱟᱹ, ᱪᱟᱸᱫᱤ, ᱡᱚᱛᱚ ᱜᱷᱟᱨᱚᱸᱡᱽ ᱨᱮᱭ ᱧᱟᱢ ᱨᱩᱣᱟᱹᱲ ᱠᱮᱫᱟ᱾ ᱟᱨ ᱚᱱᱠᱟ ᱜᱮ ᱟᱨᱦᱚᱸ ᱟᱹᱰᱤ ᱢᱚᱡᱽ ᱜᱷᱟᱨᱚᱸᱡᱽ ᱦᱩᱭᱮᱱ ᱛᱟᱭᱟ᱾ ᱛᱚᱵᱮ ᱡᱚᱵ ᱫᱚ ᱤᱥᱥᱚᱨ ᱥᱟᱨᱦᱟᱣ ᱥᱮᱫ ᱠᱷᱚᱡ ᱵᱟᱭ ᱛᱟᱭᱱᱚᱢ ᱞᱮᱱᱟ᱾ ᱟᱨ ᱦᱚᱲ ᱠᱚ ᱚᱠᱟ ᱠᱚ ᱞᱟᱸᱫᱟᱭᱮᱫ ᱠᱟᱱ ᱛᱟᱦᱮᱸᱫ, ᱚᱱᱟ ᱫᱚ ᱟᱨᱦᱚᱸ ᱟᱭᱟᱜ ᱡᱤᱭᱚᱱ ᱨᱮ ᱨᱟᱹᱥᱠᱟᱹ ᱦᱮᱡ ᱨᱩᱣᱟᱹᱲ ᱮᱱᱟ᱾ ᱢᱮᱛᱟᱜ ᱢᱮ, ᱡᱚᱛᱚ ᱛᱟᱠᱞᱤᱯ, ᱡᱚᱛᱚ ᱠᱚᱥᱴᱚ ᱨᱮᱦᱚᱸ ᱩᱱᱤ ᱫᱚ ᱤᱥᱥᱚᱨ ᱥᱟᱨᱦᱟᱣ ᱵᱟᱭ ᱵᱟᱹᱜᱤ ᱞᱮᱫᱟ, ᱤᱥᱥᱚᱨᱟᱜ ᱦᱚᱨ ᱥᱮᱫ ᱠᱷᱚᱡ ᱵᱟᱭ ᱛᱟᱭᱱᱚᱢ ᱞᱮᱱᱟ᱾ ᱛᱚᱵᱮ ᱚᱱᱟᱜᱮᱭ ᱢᱮᱱᱫᱟ ᱱᱚᱣᱟ ᱠᱟᱹᱞᱤ ᱨᱮ, ᱩᱱᱠᱩ ᱫᱚ ᱩᱱᱤ ᱠᱚ ᱵᱮᱸᱜᱮᱫ ᱟᱫᱮᱭᱟ, ᱟᱫᱚ ᱠᱚ ᱠᱷᱟᱨᱥᱟᱞᱟᱭᱮᱱᱟ, ᱟᱨ ᱩᱱᱠᱩᱣᱟᱜ ᱢᱮᱫᱦᱟ ᱫᱚ ᱵᱟᱝ ᱞᱟᱡᱟᱣ ᱚᱪᱚᱜ ᱛᱟᱠᱚᱣᱟ ᱛᱤᱥ ᱦᱚᱸ ᱵᱟᱝ᱾ ᱢᱮᱛᱟᱜ ᱢᱮ, ᱟᱨ ᱵᱟᱭ ᱞᱟᱡᱟᱣ ᱚᱪᱚ ᱞᱮᱱᱟ ᱡᱚᱵ᱾ ᱟᱨ ᱱᱩᱭ ᱦᱟᱱᱱᱟ ᱦᱚᱸ ᱵᱟᱭ ᱞᱟᱡᱟᱣ ᱦᱚᱪᱚ ᱞᱮᱱᱟ, ᱤᱥᱥᱚᱨ ᱥᱟᱨᱦᱟᱣ ᱵᱟᱭ ᱵᱟᱹᱜᱤ ᱞᱮᱫ ᱛᱮ᱾ ᱚᱠᱟ ᱠᱚ ᱞᱟᱡᱟᱣ, ᱚᱠᱟ ᱠᱚ ᱴᱷᱟᱴᱴᱟᱣᱟᱭ ᱠᱟᱱ ᱛᱟᱦᱮᱸᱫ, ᱢᱟᱡᱟᱠ ᱫᱮ ᱠᱟᱱ ᱛᱟᱦᱮᱸᱫ ᱠᱚ, ᱞᱟᱸᱫᱟᱭᱮᱫ ᱠᱟᱱ ᱛᱟᱦᱮᱸᱫ ᱠᱚ, ᱚᱱᱟ ᱠᱚᱫᱚ ᱡᱚᱛᱚ ᱟᱫ ᱪᱟᱵᱟᱭᱮᱱᱟ᱾ ᱟᱨ ᱤᱥᱥᱚᱨ ᱥᱟᱨᱦᱟᱣ ᱠᱮᱫᱮ ᱛᱮ ᱟᱹᱰᱤ ᱦᱟᱦᱟᱲᱟ ᱠᱟᱹᱢᱤ ᱩᱱᱤᱭᱟᱜ ᱡᱤᱭᱚᱱ ᱨᱮ ᱥᱚᱫᱚᱨ ᱮᱱᱟ᱾ ᱟᱨ ᱤᱥᱥᱚᱨ ᱟᱹᱰᱤ ᱨᱟᱹᱥᱠᱟᱹ ᱥᱟᱞᱟᱜ ᱮ ᱥᱟᱨᱦᱟᱣ ᱠᱮᱫᱮᱭᱟ᱾ ᱢᱮᱛᱟᱜ ᱢᱮ, ᱱᱚᱰᱮ ᱵᱚᱱ ᱧᱮᱞ ᱠᱮᱭᱟ, ᱱᱩᱠᱤᱱ ᱦᱟᱱᱱᱟ ᱟᱨ ᱡᱚᱵ ᱫᱚ ᱚᱠᱚᱭ ᱥᱮᱫ ᱠᱤᱱ ᱵᱮᱸᱜᱮᱫ ᱠᱮᱫᱟ? ᱤᱥᱥᱚᱨ ᱥᱮᱫ ᱠᱤᱱ ᱵᱮᱸᱜᱮᱫ ᱠᱮᱫᱟ᱾ ᱫᱷᱟᱹᱨᱛᱤ ᱨᱮᱭᱟᱜ ᱥᱮᱫ ᱠᱤᱱ ᱡᱩᱫᱤ ᱠᱤᱱ ᱵᱮᱸᱜᱮᱫ ᱞᱮᱠᱷᱟᱱ, ᱦᱚᱲ ᱠᱚᱠᱚ ᱞᱟᱸᱫᱟᱭᱮᱫ ᱠᱟᱱ ᱛᱟᱦᱮᱸᱱᱟ, ᱦᱚᱲ ᱠᱚᱠᱚ ᱦᱟᱱᱟ ᱱᱟᱣᱟ ᱠᱚ ᱨᱚᱲᱮᱫ ᱠᱟᱱ ᱛᱟᱦᱮᱸᱱᱟ, ᱚᱱᱛᱮ ᱜᱮ ᱡᱩᱫᱤ ᱵᱮᱸᱜᱮᱫ ᱞᱮᱠᱷᱟᱡ ᱥᱮ ᱫᱷᱮᱭᱟᱱᱮ ᱤᱫᱤ ᱞᱮᱠᱷᱟᱡ, ᱛᱚᱵᱮ ᱤᱥᱥᱚᱨᱟᱜ ᱫᱟᱭᱟ ᱵᱟᱭ ᱧᱟᱢ ᱠᱮᱭᱟ᱾ ᱡᱚᱵ ᱦᱚᱸ ᱡᱩᱫᱤ ᱦᱚᱲ ᱠᱚᱠᱚ ᱞᱟᱸᱫᱟᱭᱮᱫᱟ, ᱦᱚᱲ ᱠᱚ ᱜᱟᱛᱮ ᱠᱚᱠᱚ ᱵᱟᱹᱜᱤᱣᱟᱫᱮᱭᱟ, ᱡᱚᱢ ᱵᱟᱭ ᱧᱟᱢ ᱮᱫᱟ, ᱟᱡ ᱦᱚᱲᱢᱚ ᱨᱮ ᱜᱚᱴᱟᱭ ᱜᱷᱟᱣ ᱠᱟᱱᱟ, ᱡᱩᱫᱤ ᱚᱱᱟᱜᱮᱭ ᱵᱮᱸᱜᱮᱫ ᱟᱜ ᱠᱷᱟᱡ, ᱤᱥᱥᱚᱨᱟᱜ ᱫᱟᱭᱟ ᱵᱟᱭ ᱧᱟᱢ ᱠᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱡᱤᱭᱚᱱ ᱨᱮᱦᱚᱸ, ᱟᱢᱟᱜ ᱡᱤᱭᱚᱱ ᱨᱮᱦᱚᱸ ᱯᱟᱥᱮᱡ ᱚᱱᱠᱟᱱᱟᱜ ᱜᱮ ᱯᱚᱨᱤᱥᱛᱷᱤᱛᱤ ᱦᱮᱡ ᱯᱟᱲᱟᱜ ᱠᱟᱱᱟ ᱚᱠᱟ ᱡᱚᱠᱷᱮᱡ ᱪᱚ᱾ ᱟᱢᱟᱜ ᱜᱷᱟᱨᱚᱸᱡᱽ ᱪᱟᱞᱟᱣ ᱵᱮᱱᱟᱣ ᱡᱤᱭᱚᱱ ᱨᱮ, ᱥᱮ ᱟᱢᱟᱜ ᱠᱟᱹᱢᱤ ᱡᱤᱭᱚᱱ ᱨᱮ, ᱥᱮ ᱟᱢᱟᱜ ᱜᱷᱟᱨᱚᱸᱡᱽ ᱨᱮ ᱨᱩᱣᱟᱹ ᱦᱟᱹᱥᱩ ᱥᱮᱫ ᱞᱮᱠᱟᱛᱮ, ᱵᱚᱦᱚᱜ ᱦᱟᱹᱥᱩ ᱧᱟᱢ ᱥᱮᱫ ᱞᱮᱠᱟᱛᱮ, ᱞᱟᱡ ᱦᱟᱹᱥᱩ ᱧᱟᱢ ᱥᱮᱫ ᱞᱮᱠᱟᱛᱮ, ᱨᱳᱜᱽ ᱵᱤᱜᱷᱤᱱ, ᱞᱟᱹᱴᱩ ᱞᱟᱹᱴᱩᱣᱟᱜ ᱨᱳᱜᱽ ᱵᱤᱜᱷᱤᱱ, ᱚᱠᱟ ᱫᱚ ᱛᱮᱦᱮᱧᱟᱜ ᱰᱮᱴ ᱨᱮ ᱧᱮᱞᱚᱜᱚᱜ ᱠᱟᱱ, ᱱᱮᱛᱟᱨᱟᱜ ᱫᱤᱱ ᱨᱮ ᱧᱮᱞᱚᱜᱚᱜ ᱠᱟᱱ, ᱚᱱᱠᱟᱱᱟᱜ ᱨᱳᱜᱽ ᱛᱮ ᱯᱟᱥᱮᱡ ᱮᱢ ᱡᱟᱹᱵᱩᱱ ᱠᱟᱱᱟ᱾ ᱚᱱᱟ ᱨᱳᱜᱽ ᱫᱚ ᱜᱚᱴᱟ ᱯᱮ ᱤᱞᱟᱡᱽ ᱞᱟᱸᱜᱟ ᱦᱚᱪᱚᱭᱮᱱᱟ, ᱜᱚᱴᱟ ᱢᱟᱨᱟᱝ ᱢᱟᱨᱟᱝ ᱰᱟᱠᱴᱚᱨ ᱴᱷᱮᱱ ᱮᱢ ᱧᱮᱞ ᱦᱚᱪᱚ ᱠᱮᱫᱟ, ᱚᱱᱟ ᱠᱚ ᱵᱟᱝ ᱪᱟᱵᱟᱜ ᱠᱟᱱᱟ᱾ ᱡᱩᱫᱤ ᱚᱱᱛᱮ ᱜᱮ ᱟᱢᱮᱢ ᱵᱮᱸᱜᱮᱫ ᱞᱮᱠᱷᱟᱡ, ᱚᱱᱠᱟᱱᱟᱜ ᱨᱮᱜᱮ ᱡᱩᱫᱤ ᱵᱮᱸᱜᱮᱫ ᱢᱮᱱᱟᱜ ᱟᱢ ᱠᱷᱟᱡ, ᱛᱚᱵᱮ ᱚᱱᱟ ᱨᱳᱜᱽ ᱠᱷᱚᱡ ᱵᱟᱧᱪᱟᱣ ᱫᱚ ᱵᱟᱢ ᱧᱟᱢᱟ᱾ ᱛᱮᱦᱮᱧ ᱫᱚ ᱤᱥᱥᱚᱨ ᱥᱮᱫ ᱵᱮᱸᱜᱮᱫ ᱦᱩᱭᱩᱜ ᱛᱟᱢᱟ᱾ ᱪᱮᱫ ᱞᱮᱠᱟ ᱦᱟᱱᱱᱟ ᱫᱚ ᱦᱚᱲ ᱠᱚ ᱞᱟᱸᱫᱟᱣᱟᱫᱮᱭᱟ, ᱮᱱᱦᱚᱸ ᱤᱥᱥᱚᱨ ᱥᱮᱫ ᱮ ᱵᱮᱸᱜᱮᱫ ᱠᱮᱫᱟ᱾ ᱡᱚᱵ ᱫᱚ ᱢᱩᱥᱠᱤᱞ ᱨᱮ ᱯᱟᱲᱟᱣᱱᱟ ᱟᱨ ᱡᱚᱛᱚᱣᱟᱜ ᱪᱟᱵᱟᱭᱮᱱ ᱛᱮ, ᱮᱱᱦᱚᱸ ᱤᱥᱥᱚᱨ ᱥᱮᱫ ᱮ ᱵᱮᱸᱜᱮᱫ ᱠᱮᱫᱟ ᱟᱨ ᱡᱚᱛᱚᱣᱟᱜ ᱮ ᱧᱟᱢ ᱨᱩᱣᱟᱹᱲ ᱠᱮᱫᱟ᱾ ᱢᱮᱛᱟᱜ ᱢᱮ, ᱤᱥᱥᱚᱨ ᱵᱟᱵᱟ ᱫᱚ ᱩᱱᱠᱤᱱ ᱠᱷᱟᱹᱞᱤ ᱦᱟᱛ ᱫᱚ ᱵᱟᱭ ᱨᱩᱣᱟᱹᱲ ᱞᱮᱫ ᱠᱤᱱᱟᱹᱭ, ᱮᱢᱟᱣᱟᱫ ᱠᱤᱱᱟᱹᱭ᱾ ᱚᱠᱟ ᱟᱸᱥ ᱠᱟᱛᱮ ᱠᱤᱱ ᱱᱮᱦᱚᱨᱚᱜ ᱠᱟᱱ ᱛᱟᱦᱮᱸᱫ, ᱚᱠᱟ ᱟᱸᱥ ᱠᱟᱛᱮ ᱠᱤᱱ ᱠᱚᱭ ᱡᱚᱝ ᱠᱟᱱ ᱛᱟᱦᱮᱸᱫᱼᱟ, ᱥᱮ ᱤᱥᱥᱚᱨ ᱠᱤᱱ ᱦᱚᱦᱚᱣᱟᱭ ᱠᱟᱱ ᱛᱟᱦᱮᱸᱫᱼᱟ, ᱚᱱᱟ ᱫᱚ ᱠᱤᱱ ᱧᱟᱢ ᱨᱩᱣᱟᱹᱲ ᱠᱮᱫᱟ᱾ ᱟᱨ ᱩᱱᱠᱤᱱᱟᱜ ᱡᱤᱭᱚᱱ ᱨᱮᱫᱚ ᱚᱱᱟ ᱞᱟᱡᱟᱣ ᱠᱚᱫᱚ ᱵᱟᱹᱠᱤᱱ ᱞᱟᱡᱟᱣ ᱦᱚᱪᱚ ᱞᱮᱱᱟ, ᱟᱨ ᱛᱤᱥ ᱜᱮ ᱟᱨ ᱵᱟᱹᱠᱤᱱ ᱞᱟᱡᱟᱣ ᱦᱚᱪᱚ ᱞᱮᱱᱟ᱾ ᱪᱮᱫᱟᱜ ᱛᱮ ᱱᱚᱣᱟ ᱠᱟᱹᱞᱤ ᱨᱮᱭ ᱢᱮᱱᱫᱟ, ᱛᱤᱥ ᱦᱚᱸ ᱵᱟᱠᱚ ᱞᱟᱡᱟᱣ ᱦᱚᱪᱚᱜᱼᱟ ᱤᱥᱥᱚᱨ ᱵᱟᱵᱟ ᱥᱮᱫ᱾ ᱛᱮᱦᱮᱧ ᱚᱱᱟ ᱤᱭᱟᱹᱛᱮ ᱱᱚᱣᱟ ᱠᱷᱚᱡ ᱥᱤᱠᱷᱟᱹᱣᱱᱟ ᱵᱚᱱ ᱧᱟᱢ ᱮᱫᱟ, ᱤᱥᱥᱚᱨ ᱥᱮᱫ ᱵᱮᱸᱜᱮᱫ ᱦᱩᱭᱩᱜᱼᱟ᱾ ᱫᱷᱟᱹᱨᱛᱤ ᱨᱮᱭᱟᱜ ᱥᱮᱫ ᱟᱞᱚᱢ ᱵᱮᱸᱜᱮᱫᱟ, ᱤᱥᱥᱚᱨ ᱥᱮᱫ ᱵᱮᱸᱜᱮᱫ ᱢᱮ᱾ ᱫᱮᱞᱟ, ᱛᱩᱨᱩᱭᱟᱜ ᱠᱟᱹᱞᱤ ᱥᱮᱫ ᱵᱚᱱ ᱪᱟᱞᱟᱜᱼᱟ᱾ ᱱᱚᱰᱮᱭ ᱢᱮᱱᱫᱟ, ᱱᱩᱭ ᱱᱟᱪᱟᱨᱤᱡ ᱫᱚᱭ ᱨᱟᱜ ᱠᱮᱫᱟ᱾ ᱚᱱᱟ ᱨᱟᱜ ᱫᱚ ᱢᱮᱛᱟᱜ ᱢᱮ ᱦᱚᱦᱚ᱾ ᱱᱩᱭ ᱜᱤᱫᱽᱨᱟᱹ ᱠᱚ ᱪᱮᱫ ᱞᱮᱠᱟ ᱠᱚ ᱨᱟᱜ ᱫᱟ ᱟᱨ ᱨᱟᱜ ᱠᱟᱛᱮ ᱟᱡ ᱜᱚᱜᱚᱭ ᱦᱚᱦᱚᱣᱟᱭ ᱠᱟᱱᱟ᱾ ᱡᱩᱫᱤ ᱛᱚᱣᱟ ᱨᱮᱸᱜᱮᱡ ᱫᱮ ᱠᱟᱱ ᱠᱷᱟᱡ, ᱜᱤᱫᱽᱨᱟᱹᱭ ᱨᱟᱜ ᱫᱟ, ᱟᱫᱚ ᱚᱱᱟ ᱨᱟᱜ ᱨᱮᱭᱟᱜ ᱢᱚᱛᱞᱚᱵ ᱫᱚ ᱪᱮᱫ ᱦᱩᱭᱩᱜ ᱠᱟᱱᱟ? ᱩᱱᱤ ᱜᱤᱫᱽᱨᱟᱹ ᱫᱚᱭ ᱦᱚᱦᱚᱭ ᱫᱟ, ᱵᱚᱞᱮ, "ᱫᱮᱞᱟ ᱡᱚᱢᱟᱜ ᱮᱢᱟᱣᱟᱹᱧ ᱢᱮ ᱤᱧ᱾" ᱚᱱᱠᱟ ᱜᱮ ᱢᱮᱱᱫᱟᱭ, ᱱᱩᱭ ᱱᱟᱪᱟᱨᱤᱡ ᱫᱚᱭ ᱨᱟᱜ ᱠᱮᱫᱟ, ᱨᱟᱜ ᱠᱟᱛᱮ ᱤᱥᱥᱚᱨᱮ ᱦᱚᱦᱚᱣᱟᱫᱮᱭᱟ ᱟᱨ ᱩᱱᱤᱭᱟᱜ ᱜᱟᱹᱨ ᱠᱷᱚᱱᱮ ᱵᱟᱧᱪᱟᱣ ᱠᱮᱫᱮᱭᱟ᱾ ᱢᱮᱛᱟᱜ ᱢᱮ, ᱜᱟᱹᱨ ᱠᱷᱚᱱᱮ ᱵᱟᱧᱪᱟᱣ ᱠᱮᱫᱮᱭᱟ᱾ ᱟᱭᱟᱜ ᱡᱤᱭᱚᱱ ᱨᱮ ᱚᱠᱟ ᱫᱩᱠ, ᱛᱟᱠᱞᱤᱯ, ᱠᱚᱥᱴᱚ ᱚᱠᱟ ᱢᱮᱱᱟᱜ, ᱦᱟᱨᱚᱱ ᱢᱮᱱᱟᱜ, ᱥᱚᱢᱚᱥᱥᱟ ᱢᱮᱱᱟᱜ, ᱚᱱᱟ ᱫᱩᱠ ᱟᱨ ᱫᱩᱠ, ᱛᱟᱠᱞᱤᱯ ᱟᱨ ᱛᱟᱠᱞᱤᱯ, ᱠᱚᱥᱴᱚ ᱟᱨ ᱠᱚᱥᱴᱚ ᱛᱮ ᱚᱠᱟᱭ ᱮᱥᱮᱫ ᱠᱟᱱ, ᱚᱱᱟ ᱠᱚᱥᱴᱚ ᱠᱷᱚᱱᱮ ᱵᱟᱧᱪᱟᱣ ᱠᱮᱫᱮᱭᱟ᱾ ᱪᱮᱫ ᱮ ᱪᱤᱠᱟ ᱠᱮᱫ ᱛᱮ? ᱢᱮᱱᱫᱟᱭ, ᱦᱚᱦᱚᱣᱟᱫᱮᱭᱟ, ᱨᱟᱜ ᱠᱟᱛᱮ ᱦᱚᱦᱚᱣᱟᱫᱮᱭᱟ, ᱟᱫᱚ ᱩᱱᱤ ᱵᱟᱧᱪᱟᱣ ᱠᱮᱫᱮᱭᱟ᱾ ᱱᱚᱣᱟ ᱨᱮᱭᱟᱜ ᱩᱫᱟᱦᱚᱨᱚᱱ ᱵᱚᱱ ᱧᱮᱞ ᱞᱮᱠᱷᱟᱡ, ᱦᱟᱡᱤᱨᱟ ᱟᱨ ᱩᱱᱤ ᱨᱮᱱ ᱜᱤᱫᱽᱨᱟᱹ ᱤᱥᱢᱟᱤᱞ, ᱩᱱᱤ ᱫᱚ ᱥᱟᱨᱟ ᱚᱲᱟᱜ ᱠᱷᱚᱱ ᱩᱰᱩᱝ ᱞᱮᱫ ᱠᱤᱱᱟᱹ, ᱚᱲᱟᱜ ᱠᱷᱚᱱ ᱩᱰᱩᱝ ᱜᱤᱰᱤ ᱞᱮᱫ ᱠᱤᱱᱟᱹ᱾ ᱟᱨ ᱩᱱᱠᱤᱱᱟᱜ ᱫᱩᱨᱫᱟᱥᱟ ᱫᱚ ᱱᱚᱝᱠᱟ ᱦᱩᱭᱱᱟ, ᱢᱮᱛᱟᱜ ᱢᱮ, ᱩᱱᱠᱤᱱ ᱴᱷᱮᱡ ᱡᱚᱢ ᱧᱩ ᱵᱟᱹᱱᱩᱜᱼᱟ, ᱩᱱᱠᱤᱱ ᱴᱷᱮᱡ ᱚᱲᱟᱜ ᱠᱷᱚᱡ ᱠᱤᱱ ᱵᱮᱜᱷᱟᱨ ᱪᱟᱵᱟᱭᱮᱱᱟ, ᱠᱤᱪᱨᱤᱡ ᱠᱷᱟᱹᱰᱩᱣᱟᱹᱜ ᱵᱟᱹᱱᱩᱜᱼᱟ, ᱱᱤᱛ ᱪᱮᱫ ᱮᱢ ᱡᱚᱢᱟ, ᱫᱷᱤᱱᱟᱹᱱ ᱪᱮᱫ ᱮᱢ ᱡᱚᱢᱟ, ᱚᱱᱠᱟᱱᱟᱜ ᱪᱮᱫ ᱜᱮ ᱵᱮᱵᱚᱥᱛᱷᱟ ᱵᱟᱹᱱᱩᱜᱼᱟ᱾ ᱟᱹᱰᱤ ᱫᱩᱠ ᱛᱟᱠᱞᱤᱯ, ᱟᱨ ᱦᱚᱲ ᱠᱚ ᱵᱟᱠᱚ ᱮᱢᱟᱣᱠᱤᱱ ᱠᱟᱱ ᱛᱟᱦᱮᱸᱱᱟ᱾ ᱟᱨ ᱟᱹᱰᱤ ᱢᱩᱥᱠᱤᱞ ᱦᱟᱞᱚᱛ, ᱢᱮᱛᱟᱜ ᱢᱮ, ᱚᱲᱟᱜ ᱛᱟᱦᱮᱱ ᱞᱟᱹᱜᱤᱫ ᱚᱲᱟᱜ ᱵᱟᱹᱱᱩᱜᱼᱟ, ᱧᱩᱭ ᱞᱟᱹᱜᱤᱫ ᱫᱟᱜ ᱵᱟᱹᱱᱩᱜᱼᱟ, ᱚᱠᱟᱨᱮ ᱛᱟᱦᱮᱱ ᱦᱩᱭᱩᱜᱼᱟ, ᱠᱤᱪᱨᱤᱡ ᱵᱟᱹᱱᱩᱜᱼᱟ, ᱥᱟᱵᱚᱱ ᱵᱟᱹᱱᱩᱜᱼᱟ, ᱥᱩᱱᱩᱢ ᱵᱟᱹᱱᱩᱜᱼᱟ, ᱛᱟᱦᱮᱱ ᱞᱟᱹᱜᱤᱫ ᱚᱲᱟᱜ ᱫᱩᱣᱟᱹᱨ ᱵᱟᱹᱱᱩᱜᱼᱟ᱾ ᱢᱮᱛᱟᱜ ᱢᱮ, ᱩᱱᱠᱤᱱᱟᱜ ᱡᱤᱭᱚᱱ ᱠᱷᱚᱡ ᱚᱱᱟ ᱦᱟᱨᱚᱱ, ᱫᱩᱠ ᱛᱟᱠᱞᱤᱯ, ᱠᱚᱥᱴᱚ ᱢᱩᱥᱠᱤᱞ ᱠᱚᱛᱮ ᱠᱤᱱ ᱮᱥᱮᱫ ᱠᱟᱱ ᱛᱟᱦᱮᱸᱱᱟ ᱟᱨ ᱟᱹᱰᱤ ᱵᱷᱟᱵᱽᱱᱟ ᱨᱮᱭᱟᱜ ᱡᱤᱭᱚᱱ ᱠᱤᱱ ᱠᱷᱮᱢᱟᱣᱮᱫ ᱠᱟᱱ ᱛᱟᱦᱮᱸᱱᱟ᱾ ᱢᱮᱱᱠᱷᱟᱱ ᱱᱩᱭ ᱦᱟᱡᱤᱨᱟ ᱫᱚ ᱪᱮᱫ ᱮ ᱪᱤᱠᱟ ᱠᱮᱫᱟ? ᱤᱥᱥᱚᱨᱮ ᱦᱚᱦᱚᱣᱟᱫᱮᱭᱟ, ᱤᱥᱥᱚᱨᱮ ᱥᱟᱨᱦᱟᱣ ᱠᱮᱫᱮᱭᱟ, ᱤᱥᱥᱚᱨᱮ ᱦᱚᱦᱚᱣᱟᱫᱮᱭᱟ, ᱨᱟᱜ ᱠᱟᱛᱮ ᱤᱥᱥᱚᱨᱮ ᱦᱚᱦᱚᱣᱟᱫᱮᱭᱟ, "ᱮ ᱤᱥᱥᱚᱨ ᱵᱟᱵᱟ, ᱫᱮᱞᱟ᱾" ᱠᱚᱭ ᱡᱚᱝ ᱠᱮᱫᱟᱭ ᱢᱤᱫ ᱵᱚᱪᱷᱚᱨ, ᱢᱤᱫ ᱵᱚᱪᱷᱚᱨ ᱨᱮᱦᱚᱸ ᱵᱟᱝ ᱧᱟᱢ ᱞᱮᱱᱟ᱾ 2 ᱵᱚᱪᱷᱚᱨᱮ ᱠᱚᱭ ᱡᱚᱝ ᱠᱮᱫᱟ, ᱤᱥᱥᱚᱨ ᱵᱟᱵᱟ ᱫᱚᱭ ᱟᱸᱡᱚᱢ ᱠᱮᱫᱟ ᱟᱨ ᱚᱱᱟ ᱫᱩᱠ ᱛᱟᱠᱞᱤᱯ ᱠᱷᱚᱡ ᱟᱭᱟᱜ ᱡᱤᱭᱚᱱ ᱨᱮ ᱟᱡ ᱟᱨ ᱟᱡ ᱨᱮᱱ ᱜᱤᱫᱽᱨᱟᱹ ᱚᱠᱟ ᱛᱟᱠᱞᱤᱯ ᱨᱮᱠᱤᱱ ᱛᱟᱦᱮᱸ ᱠᱟᱱ, ᱚᱱᱟ ᱠᱷᱚᱡ ᱮ ᱵᱟᱧᱪᱟᱣ ᱠᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱡᱤᱭᱚᱱ ᱦᱚᱸ ᱱᱚᱝᱠᱟᱱᱟᱜ ᱠᱟᱱ ᱜᱮᱭᱟ᱾ ᱟᱹᱰᱤ ᱫᱩᱠ ᱛᱟᱠᱞᱤᱯ ᱦᱮᱡ ᱯᱟᱲᱟᱜ ᱠᱟᱱᱟ, ᱟᱹᱰᱤ ᱢᱩᱥᱠᱤᱞ ᱦᱮᱡ ᱯᱟᱲᱟᱜ ᱠᱟᱱᱟ᱾ ᱟᱨ ᱚᱱᱟ ᱥᱚᱢᱚᱭ ᱨᱮ ᱡᱩᱫᱤ ᱛᱮᱦᱮᱧ ᱟᱢ ᱤᱥᱥᱚᱨ ᱴᱷᱮᱱ ᱨᱟᱜ ᱠᱟᱛᱮᱢ ᱦᱚᱦᱚᱣᱟᱭ ᱠᱷᱟᱡ, ᱩᱱᱤ ᱫᱚ ᱟᱢᱟᱜ ᱡᱚᱛᱚ ᱫᱷᱟᱹᱨᱛᱤ ᱨᱮᱭᱟᱜ ᱠᱟᱱ, ᱥᱮ ᱟᱢᱟᱜ ᱱᱚᱠᱨᱤ ᱦᱚᱨᱟ ᱨᱮᱭᱟᱜ ᱫᱩᱠ ᱛᱟᱠᱞᱤᱯ, ᱥᱮ ᱟᱢ ᱚᱠᱟ ᱵᱟᱢ ᱪᱟᱥᱵᱟᱥ ᱫᱟᱲᱮᱭᱟᱜ ᱠᱟᱱᱟ, ᱥᱮ ᱜᱷᱟᱨᱚᱸᱡᱽ ᱵᱟᱢ ᱪᱟᱞᱟᱣ ᱫᱟᱲᱮᱭᱟᱜ ᱠᱟᱱᱟ, ᱥᱮ ᱵᱟᱢ ᱯᱟᱲᱦᱟᱣ ᱫᱟᱲᱮᱭᱟᱜ ᱠᱟᱱᱟ, ᱥᱮ ᱱᱚᱠᱨᱤ ᱧᱟᱢ ᱞᱟᱹᱜᱤᱫ ᱮᱠᱫᱚᱢ ᱦᱟᱱᱛᱮ ᱱᱟᱛᱮᱢ ᱟᱥᱚᱜ ᱴᱟᱭᱚᱜ ᱪᱟᱵᱟᱣ ᱠᱟᱱᱟ, ᱥᱮ ᱴᱮᱢᱯᱳᱨᱟᱨᱤ ᱠᱟᱹᱢᱤ ᱠᱚ ᱧᱟᱢ ᱞᱟᱹᱜᱤᱫ ᱦᱚᱸ ᱦᱟᱱᱛᱮ ᱱᱟᱛᱮᱢ ᱵᱷᱟᱴᱠᱟᱣ ᱞᱟᱸᱜᱟ ᱪᱟᱵᱟᱣ ᱠᱟᱱᱟ, ᱡᱚᱛᱚ ᱯᱚᱭᱥᱟ ᱴᱟᱠᱟ ᱠᱚ ᱟᱢᱟᱜ ᱜᱷᱟᱨᱚᱸᱡᱽ ᱠᱷᱚᱡ ᱪᱟᱵᱟᱣ ᱠᱟᱱᱟ, ᱚᱱᱠᱟ ᱞᱮᱠᱟᱛᱮ ᱡᱩᱫᱤᱢ ᱦᱟᱱᱛᱮ ᱱᱟᱛᱮ ᱪᱟᱵᱟᱣ ᱟᱠᱟᱱ ᱠᱷᱟᱡ, ᱟᱹᱰᱤ ᱢᱩᱥᱠᱤᱞ ᱚᱵᱚᱥᱛᱷᱟ ᱨᱮ ᱢᱮᱱᱟᱢᱟ᱾ ᱟᱢᱟᱜ ᱜᱷᱟᱨᱚᱸᱡᱽ ᱨᱮ ᱟᱢᱨᱮᱱ ᱜᱤᱫᱽᱨᱟᱹ ᱠᱚ ᱠᱟᱛᱷᱟ ᱵᱟᱠᱚ ᱟᱸᱡᱚᱢ ᱮᱫᱟ, ᱚᱱᱠᱟ ᱥᱮᱫ ᱞᱮᱠᱟᱛᱮ ᱚᱵᱚᱥᱛᱷᱟ ᱠᱷᱟᱨᱟᱯ ᱪᱟᱵᱟᱣ ᱠᱟᱱᱟ ᱟᱢᱟᱜ ᱫᱚ, ᱟᱹᱰᱤ ᱢᱩᱥᱠᱤᱞ ᱦᱟᱞᱚᱛ ᱨᱮ ᱢᱮᱱᱟᱢᱟ᱾ ᱛᱚᱵᱮ ᱟᱢ ᱫᱚ ᱩᱱᱤ ᱤᱥᱥᱚᱨ ᱦᱟᱡᱤᱨᱟ ᱞᱮᱠᱟ ᱛᱮᱦᱮᱧ ᱤᱥᱥᱚᱨ ᱴᱷᱮᱡ ᱜᱮ ᱪᱟᱢᱟᱲ ᱠᱟᱱ ᱛᱟᱦᱮᱱ ᱦᱩᱭᱩᱜᱼᱟ᱾ ᱛᱚᱵᱮ ᱟᱹᱱᱤᱡ ᱟᱢᱟᱜ ᱜᱷᱟᱨᱚᱸᱡᱽ ᱠᱷᱚᱡ ᱚᱱᱟ ᱫᱩᱠ ᱛᱟᱠᱞᱤᱯ ᱫᱚᱭ ᱪᱟᱵᱟᱭ ᱛᱟᱢᱟ᱾ ᱪᱮᱫ ᱞᱮᱠᱟ ᱤᱥᱢᱟᱭᱤᱞ ᱟᱨ ᱦᱟᱡᱤᱨᱟᱣᱟᱜ ᱡᱤᱭᱚᱱ ᱨᱮ ᱤᱥᱥᱚᱨ ᱫᱚ ᱫᱩᱞᱟᱹᱲ ᱮ ᱥᱚᱫᱚᱨ ᱠᱮᱫᱟ ᱟᱨ ᱦᱟᱦᱟᱲᱟ ᱠᱟᱹᱢᱤᱭ ᱥᱚᱫᱚᱨ ᱠᱮᱫᱟ, ᱟᱨᱮ ᱜᱚᱲᱚᱣᱟᱜ ᱠᱤᱱᱟ, ᱟᱨᱮ ᱵᱟᱧᱪᱟᱣ ᱠᱮᱫ ᱠᱤᱱᱟ ᱚᱱᱟ ᱫᱩᱠ ᱛᱟᱠᱞᱤᱯ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱩᱱᱤ ᱤᱥᱥᱚᱨ ᱠᱟᱱ ᱜᱮᱭᱟᱭ ᱚᱠᱚᱭ ᱫᱚ ᱫᱷᱟᱹᱨᱛᱤᱭ ᱥᱤᱨᱡᱟᱹᱣ ᱠᱟᱜ, ᱟᱨ ᱮᱱᱦᱤᱞᱳᱜ ᱪᱮᱫ ᱞᱮᱠᱟ ᱢᱚᱥᱮ ᱚᱠᱛᱮ ᱨᱮ ᱫᱟᱭᱟ ᱫᱩᱞᱟᱹᱲ, ᱟᱫᱟᱢ ᱟᱨ ᱦᱟᱣᱟ ᱚᱠᱛᱮ ᱨᱮ ᱚᱠᱟ ᱠᱚ ᱯᱚᱱᱛᱷᱟ ᱫᱟᱭᱟ ᱫᱩᱞᱟᱹᱲ ᱛᱟᱦᱮᱸ ᱠᱟᱱ ᱛᱟᱭᱟ, ᱪᱮᱫ ᱱᱚᱡᱚᱨ ᱛᱮ ᱢᱟᱱᱣᱟ ᱠᱚᱭ ᱧᱮᱞᱮᱫ ᱠᱚ ᱛᱟᱦᱮᱸᱧᱟ, ᱤᱱᱟᱹ ᱱᱚᱡᱚᱨ ᱛᱮᱜᱮ ᱛᱮᱦᱮᱧ ᱦᱚᱸ ᱟᱵᱚ ᱡᱚᱛᱚ ᱠᱚᱭ ᱧᱮᱞᱮᱫ ᱵᱚᱱᱟ᱾ ᱟᱨ ᱜᱚᱲᱚ ᱞᱟᱹᱜᱤᱫ ᱩᱱᱤ ᱫᱚᱭ ᱪᱩᱴᱠᱟᱨ ᱜᱮᱭᱟ, ᱜᱚᱲᱚ ᱞᱟᱹᱜᱤᱫ ᱢᱤᱫ ᱜᱷᱟᱹᱲᱤ ᱛᱮ ᱛᱤ ᱠᱚᱭ ᱞᱟᱦᱟᱭᱟ ᱟᱨ ᱟᱵᱚ ᱞᱟᱹᱜᱤᱫ ᱵᱟᱧᱪᱟᱣ ᱨᱮᱭᱟᱜ ᱜᱮᱭ ᱯᱚᱱᱛᱷᱟᱭᱟ᱾ ᱩᱱᱤ ᱤᱥᱥᱚᱨ ᱠᱟᱱ ᱜᱮᱭᱟ᱾ ᱩᱱᱤ ᱤᱥᱥᱚᱨᱟᱜ ᱢᱮᱱᱴᱟᱞᱤᱴᱤ, ᱩᱱᱤ ᱤᱥᱥᱚᱨᱟᱜ ᱦᱩᱫᱤᱥ ᱠᱚᱫᱚ ᱵᱟᱝ ᱵᱚᱫᱚᱞᱚᱜᱼᱟ᱾ ᱟᱫᱚ ᱟᱞᱚᱢ ᱦᱩᱫᱤᱥᱟ, ᱱᱚᱣᱟ ᱠᱚᱨᱡᱟ ᱨᱤᱧ ᱩᱱᱩᱢ ᱠᱟᱱᱟ, ᱚᱠᱚᱭ ᱵᱟᱲᱟᱭ ᱪᱚ ᱤᱥᱥᱚᱨᱮ ᱜᱚᱲᱚᱣᱟᱹᱧᱟ ᱥᱮ ᱵᱟᱝ, ᱯᱟᱥᱮᱡ ᱤᱥᱥᱚᱨ ᱵᱟᱭ ᱜᱚᱲᱚᱣᱟᱹᱧ᱾ ᱛᱚᱵᱮ ᱚᱱᱠᱟ ᱞᱮᱠᱟᱱᱟᱜ ᱦᱩᱫᱤᱥ ᱫᱚ ᱵᱟᱝ ᱠᱟᱱᱟ᱾ ᱤᱥᱥᱚᱨ ᱫᱚ ᱟᱢᱮ ᱜᱚᱲᱚᱣᱟᱢ ᱜᱮᱭᱟ᱾ ᱚᱱᱟ ᱤᱭᱟᱹᱛᱮ ᱟᱵᱚᱣᱟᱜ ᱢᱚᱱ ᱠᱚ ᱵᱟᱝ ᱠᱷᱟᱴᱚ ᱡᱟᱹᱨᱩᱲ ᱠᱟᱱᱟ᱾ ᱟᱢ ᱫᱚ ᱡᱟᱦᱟᱸ ᱴᱷᱟᱹᱭ ᱨᱮᱜᱮ ᱦᱮᱱᱟᱢᱟ, ᱡᱟᱦᱟᱸ ᱡᱟᱭᱜᱟ ᱨᱮᱜᱮ ᱢᱮᱱᱟᱜ, ᱡᱟᱦᱟᱸ ᱞᱮᱠᱟᱱ ᱫᱤᱥᱚᱢ ᱠᱷᱚᱡ ᱜᱮ ᱛᱮᱦᱮᱧ ᱤᱥᱥᱚᱨᱟᱜ ᱱᱚᱣᱟ ᱠᱟᱛᱷᱟᱢ ᱧᱮᱞ ᱮᱫᱟ, ᱛᱚᱵᱮ ᱢᱟ ᱡᱟᱢᱟᱲᱚᱜ ᱢᱮ ᱱᱤᱛ ᱜᱮ᱾ ᱟᱨ ᱟᱢᱟᱜ ᱢᱚᱱ ᱚᱱᱛᱚᱨ ᱠᱷᱚᱱ ᱚᱵᱤᱥᱣᱟᱥ ᱠᱚᱫᱚ ᱥᱟᱺᱜᱤᱧ ᱢᱮ᱾ ᱛᱮᱦᱮᱧ ᱯᱮᱭᱟ ᱠᱟᱛᱷᱟ, ᱚᱠᱟ ᱫᱚ ᱟᱥᱚᱞ ᱟᱥᱚᱞ ᱠᱟᱛᱷᱟ ᱯᱮᱭᱟ, ᱱᱚᱣᱟ ᱯᱮᱭᱟ ᱠᱟᱹᱞᱤ ᱠᱷᱚᱡ ᱯᱮᱭᱟ ᱠᱟᱛᱷᱟ ᱵᱚᱱ ᱪᱮᱫ ᱠᱟᱜᱼᱟ᱾ ᱚᱱᱟ ᱪᱟᱨᱟᱜ ᱠᱟᱹᱞᱤ ᱠᱷᱚᱡ ᱫᱚ ᱪᱮᱫ? ᱧᱟᱢ ᱵᱟᱲᱟ᱾ ᱟᱨ ᱯᱟᱸᱪᱟᱜ ᱠᱟᱹᱞᱤ ᱠᱷᱚᱡ ᱫᱚ ᱪᱮᱫ? ᱵᱮᱸᱜᱮᱫ᱾ ᱟᱨ ᱛᱩᱨᱩᱭᱟᱜ ᱠᱟᱹᱞᱤ ᱠᱷᱚᱡ ᱫᱚ ᱨᱟᱜ ᱠᱟᱛᱮᱡ ᱦᱚᱦᱚ᱾ ᱱᱚᱣᱟ ᱯᱮᱭᱟ ᱠᱟᱛᱷᱟ ᱵᱟᱵᱚᱛ ᱨᱮ ᱟᱵᱚ ᱟᱹᱰᱤ ᱯᱩᱥᱴᱟᱹᱣ ᱛᱮ ᱛᱮᱦᱮᱧ ᱵᱚᱱ ᱟᱸᱡᱚᱢ ᱠᱟᱜᱼᱟ᱾ ᱟᱫᱚ ᱪᱮᱫ, ᱚᱱᱟ ᱪᱟᱨ ᱠᱟᱹᱞᱤ ᱠᱷᱚᱡ ᱪᱮᱫ ᱵᱚᱱ ᱪᱮᱫ ᱫᱟ? ᱚᱱᱟ ᱪᱟᱨ ᱠᱟᱹᱞᱤ ᱠᱷᱚᱡ ᱫᱚ ᱪᱮᱫ, ᱚᱱᱟ ᱟᱥᱚᱞ ᱠᱟᱛᱷᱟ ᱫᱚ ᱛᱟᱦᱮᱸ ᱠᱟᱱᱟ ᱧᱟᱢ ᱵᱟᱲᱟ᱾ ᱢᱮᱛᱟᱜ ᱢᱮ, ᱚᱱᱟ ᱧᱟᱢ ᱵᱟᱲᱟ ᱠᱷᱚᱡ ᱟᱵᱚ ᱫᱚ ᱯᱨᱚᱵᱷᱩᱭ ᱟᱸᱡᱚᱢ ᱠᱮᱫᱟ᱾ ᱤᱥᱥᱚᱨᱮᱢ ᱧᱟᱢ ᱵᱟᱲᱟᱭᱮᱫᱮ ᱠᱷᱟᱱ ᱯᱨᱚᱵᱷᱩᱭ ᱟᱸᱡᱚᱢ ᱫᱟ, ᱯᱨᱚᱵᱷᱩ ᱥᱟᱱᱟᱢ ᱵᱚᱛᱚᱨ ᱠᱚᱭ ᱪᱟᱵᱟᱭᱮᱫᱟ᱾ ᱚᱠᱚᱭ ᱤᱥᱥᱚᱨᱮ ᱧᱟᱢ ᱵᱟᱲᱟ ᱠᱮᱫᱮᱭᱟ, ᱩᱱᱤ ᱫᱚ ᱯᱨᱚᱵᱷᱩᱭ ᱟᱸᱡᱚᱢ ᱠᱮᱫ ᱛᱟᱭᱟ ᱟᱨ ᱯᱨᱚᱵᱷᱩ ᱥᱟᱱᱟᱢ ᱵᱚᱛᱚᱨ ᱠᱚ ᱩᱱᱤᱭᱟᱜ ᱡᱤᱭᱚᱱ ᱠᱷᱚᱡ ᱮ ᱪᱟᱵᱟ ᱠᱮᱫᱟ᱾ ᱫᱚᱥᱟᱨᱟᱜ, ᱚᱠᱟ ᱫᱚ ᱚᱱᱟ ᱯᱟᱸᱪ ᱠᱟᱹᱞᱤ ᱠᱷᱚᱡ ᱵᱚᱱ ᱪᱮᱫ ᱠᱮᱫᱟ, ᱵᱮᱸᱜᱮᱫ᱾ ᱚᱱᱟ ᱟᱥᱚᱞ ᱠᱟᱛᱷᱟ ᱵᱮᱸᱜᱮᱫ ᱠᱷᱚᱡ ᱵᱚᱱ ᱪᱮᱫ ᱫᱟ᱾ ᱠᱷᱟᱨ ᱥᱟᱞᱟᱭᱮᱱᱟ ᱠᱚ᱾ ᱩᱱᱠᱩ ᱫᱚ ᱢᱩᱨᱡᱷᱟ ᱦᱩᱣᱟ ᱡᱤᱭᱚᱱ ᱛᱟᱦᱮᱸ ᱠᱟᱱ ᱛᱟᱠᱚᱣᱟ, ᱵᱷᱟᱵᱽᱱᱟ ᱛᱮ ᱯᱮᱨᱮᱡ ᱡᱤᱭᱚᱱ ᱛᱟᱦᱮᱸ ᱠᱟᱱ ᱛᱟᱠᱚᱣᱟ᱾ ᱟᱨ ᱠᱷᱟᱨ ᱥᱟᱞᱟᱜ, ᱚᱠᱚᱭ ᱤᱥᱥᱚᱨ ᱥᱮᱫ ᱮ ᱵᱮᱸᱜᱮᱫ ᱠᱮᱫᱟ, ᱩᱱᱤ ᱫᱚᱭ ᱠᱷᱟᱨ ᱥᱟᱞᱟᱜ ᱦᱚᱪᱚᱭᱮᱱᱟ ᱟᱨ ᱵᱟᱭ ᱞᱟᱡᱟᱣ ᱦᱚᱪᱚ ᱞᱮᱱᱟ, ᱟᱨ ᱵᱟᱭ ᱞᱟᱡᱟᱣ ᱦᱚᱪᱚ ᱞᱮᱱᱟ᱾ 6ᱣᱟᱜ ᱠᱟᱹᱞᱤ ᱠᱷᱚᱡ ᱵᱚᱱ ᱪᱮᱫ ᱠᱮᱫᱟ, ᱨᱟᱜ ᱠᱟᱛᱮ ᱦᱚᱦᱚ᱾ ᱚᱸᱰᱮ ᱫᱚ ᱯᱨᱚᱵᱷᱩᱭᱮ ᱟᱸᱡᱚᱢ ᱠᱮᱫᱟ᱾ ᱨᱟᱜ ᱠᱟᱛᱮ ᱦᱚᱦᱚ ᱞᱮᱠᱷᱟᱡ ᱯᱨᱚᱵᱷᱩᱭᱮ ᱟᱸᱡᱚᱢ ᱫᱟ ᱟᱨ ᱡᱚᱛᱚ ᱜᱟᱹᱨ ᱠᱷᱚᱱᱮ ᱵᱟᱧᱪᱟᱣ ᱫᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟᱣᱟᱜ ᱫᱟᱭᱟ, ᱤᱥᱥᱚᱨ ᱵᱟᱵᱟᱣᱟᱜ ᱫᱩᱞᱟᱹᱲ ᱫᱚ ᱥᱟᱹᱨᱤᱜᱮ ᱱᱚᱣᱟ ᱥᱚᱥᱛᱚᱨ ᱨᱮᱭᱟᱜ ᱠᱟᱛᱷᱟ ᱥᱮᱫ ᱞᱮᱠᱟᱛᱮ ᱛᱮᱦᱮᱧ ᱯᱩᱥᱴᱟᱹᱣ ᱛᱮ ᱥᱟᱹᱵᱤᱛᱚᱜ ᱠᱟᱱᱟ, ᱵᱟᱰᱟᱭᱚᱜ ᱠᱟᱱᱟ, ᱟᱹᱰᱤᱜᱮ ᱟᱥᱟᱢᱵᱷᱮᱲ ᱢᱮᱱᱟᱜᱼᱟ᱾ ᱚᱱᱟ ᱤᱭᱟᱹᱛᱮ ᱛᱮᱦᱮᱧ ᱟᱢ ᱦᱚᱸ ᱤᱥᱥᱚᱨ ᱨᱮ ᱡᱟᱢᱟᱲᱚᱜ ᱞᱟᱹᱜᱤᱫ ᱜᱷᱟᱨᱚᱸᱡᱽ ᱥᱩᱫᱷᱟᱹᱨᱮᱱ ᱡᱚᱛᱚ ᱵᱩᱡᱷᱟᱹᱣ ᱠᱚᱢ, ᱡᱩᱨᱤᱯᱟᱹᱨᱤ ᱜᱟᱞᱢᱟᱨᱟᱜ ᱵᱮᱱ, ᱜᱤᱫᱽᱨᱟᱹ ᱠᱚ ᱵᱩᱡᱷᱟᱹᱣ ᱠᱚᱢᱮ, ᱤᱥᱥᱚᱨᱟᱜ ᱠᱟᱛᱷᱟ ᱨᱮ ᱱᱩᱱᱟᱹᱜ ᱫᱩᱞᱟᱹᱲ ᱢᱮᱱᱟᱜᱼᱟ᱾ ᱢᱚᱱᱮ ᱞᱟᱜᱟᱣ ᱠᱟᱛᱮ ᱡᱩᱫᱤ ᱱᱚᱝᱠᱟᱱᱟᱜ ᱠᱟᱛᱷᱟ ᱛᱮᱦᱮᱧ ᱟᱢᱮᱢ ᱧᱮᱞ ᱞᱮᱠᱷᱟᱡ, ᱥᱟᱹᱨᱤᱜᱮ ᱤᱥᱥᱚᱨ ᱫᱚ ᱟᱢ ᱛᱩᱞᱩᱡ ᱮ ᱜᱟᱞᱢᱟᱨᱟᱜᱼᱟ᱾ ᱟᱨ ᱡᱩᱫᱤ ᱵᱟᱢ ᱧᱮᱞᱟ, ᱛᱚᱵᱮ ᱵᱟᱢ ᱟᱸᱡᱚᱢᱟ, ᱛᱚᱵᱮ ᱟᱢ ᱫᱚ ᱚᱱᱟ ᱫᱷᱟᱹᱨᱛᱤ ᱨᱮᱭᱟᱜ ᱨᱟᱹᱥᱠᱟᱹ ᱨᱮᱜᱮ ᱪᱮᱦᱮᱞ ᱪᱮᱯᱮᱞ ᱢᱮᱱᱟᱢᱟ᱾ ᱥᱟᱹᱨᱩ ᱥᱟᱠᱟᱢ ᱫᱟᱜ ᱞᱮᱠᱟ, ᱚᱱᱟ ᱥᱟᱹᱨᱩ ᱥᱟᱠᱟᱢ ᱫᱟᱜ ᱚᱠᱟ ᱥᱮᱫ ᱪᱚ ᱧᱩᱨᱩ ᱜᱚᱫᱚᱜᱼᱟ, ᱚᱱᱟ ᱵᱟᱢ ᱵᱟᱰᱟᱭᱟ᱾ ᱛᱤᱦᱤᱧ ᱚᱱᱟᱛᱮ ᱟᱹᱛ ᱟᱨ ᱚᱠᱛᱮ ᱛᱤᱦᱤᱧ ᱦᱚᱸ ᱢᱮᱱᱟᱜᱼᱟ᱾ ᱱᱚᱝᱠᱟᱱᱟᱜ ᱥᱚᱱᱚᱛ ᱠᱟᱛᱷᱟ ᱟᱸᱡᱚᱢ ᱠᱟᱛᱮ ᱛᱤᱦᱤᱧ ᱟᱢᱟᱜ ᱡᱤᱭᱚᱱ ᱨᱮ ᱢᱚᱱᱮ ᱯᱷᱮᱨᱟᱣ ᱛᱟᱢ ᱟᱨ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱨᱮ ᱛᱤᱦᱤᱧ ᱚᱱᱟ ᱯᱮᱭᱟ ᱠᱟᱹᱞᱤ ᱠᱷᱚᱡ, ᱢᱮᱛᱟᱜ ᱢᱮ, ᱥᱮᱨᱮᱧ ᱠᱚ, ᱵᱷᱚᱡᱚᱱ ᱥᱚᱝᱦᱤᱛᱟ 34 ᱦᱟᱹᱴᱤᱧ 4 ᱠᱟᱹᱞᱤ ᱟᱨ 5 ᱠᱟᱹᱞᱤ ᱟᱨ 6 ᱠᱟᱹᱞᱤ ᱠᱷᱚᱡ, ᱡᱚᱛᱚᱣᱟᱜ ᱯᱨᱚᱛᱮᱠ ᱠᱟᱹᱞᱤ ᱠᱷᱚᱡ ᱢᱤᱫᱴᱤᱡ ᱠᱟᱛᱮ ᱟᱥᱚᱞ ᱠᱟᱛᱷᱟ ᱵᱚᱱ ᱪᱮᱫ ᱠᱟᱜᱼᱟ᱾ ᱟᱨ ᱚᱱᱟ ᱟᱥᱚᱞ ᱠᱟᱛᱷᱟ ᱞᱮᱠᱟᱛᱮ ᱚᱠᱚᱭ ᱪᱟᱞᱟᱣ ᱠᱟᱱᱟ, ᱩᱱᱠᱩ ᱫᱚ ᱵᱷᱟᱹᱜᱤ ᱵᱷᱟᱹᱜᱤᱭᱟᱜ ᱜᱩᱱ ᱠᱚᱠᱚ ᱧᱟᱢ ᱠᱟᱜᱼᱟ᱾ ᱚᱱᱟ ᱵᱟᱵᱚᱛ ᱨᱮ ᱯᱩᱥᱴᱟᱹᱣ ᱛᱮᱧ ᱞᱟᱹᱭᱟᱫ ᱵᱚᱱᱟ᱾ ᱟᱫᱚ ᱟᱥᱚᱜ ᱠᱟᱹᱱᱟᱹᱧ ᱯᱟᱥᱮᱡ ᱟᱢᱮᱢ ᱵᱟᱰᱟᱭ ᱠᱮᱫᱟ, ᱵᱩᱡᱷᱟᱹᱣ ᱠᱮᱫᱟᱢ᱾ ᱟᱫᱚ ᱮᱱᱦᱚᱸᱧ ᱞᱟᱹᱭ ᱠᱮᱭᱟ, ᱱᱚᱣᱟ ᱪᱮᱱᱮᱞ ᱢᱟ ᱥᱟᱵᱥᱠᱨᱟᱭᱤᱵ ᱢᱮ, ᱟᱨᱦᱚᱸ ᱵᱷᱤᱰᱤᱭᱳ ᱢᱚᱡᱽ ᱛᱮ ᱟᱨ ᱢᱤᱫ ᱫᱚᱢ ᱧᱮᱞ ᱢᱮ᱾ ᱟᱨ ᱵᱟᱭᱵᱮᱞ ᱠᱷᱚᱡ ᱦᱚᱸ ᱟᱢ ᱧᱮᱞ ᱢᱮ ᱚᱠᱟ ᱠᱚᱢ ᱚᱞ ᱫᱚᱦᱚ ᱟᱠᱟᱫ, ᱛᱚᱵᱮ ᱠᱷᱟᱹᱴᱤ ᱜᱮ ᱤᱥᱥᱚᱨ ᱵᱟᱵᱟ ᱟᱢ ᱵᱩᱡᱷᱟᱹᱣ ᱞᱟᱹᱜᱤᱫ ᱮ ᱜᱚᱲᱚ ᱟᱨᱮ ᱵᱷᱚᱨ ᱢᱟ᱾ ᱪᱮᱫᱟᱜ ᱛᱮ ᱤᱥᱥᱚᱨ ᱵᱟᱵᱟ ᱫᱚ ᱛᱮᱦᱮᱧ ᱱᱚᱣᱟ ᱵᱷᱤᱰᱤᱭᱳ ᱟᱢᱮᱢ ᱧᱮᱞᱮᱫ ᱠᱟᱱ ᱱᱤᱭᱟᱹ ᱚᱠᱛᱮ ᱨᱮ ᱟᱢ ᱦᱚᱸᱭ ᱧᱮᱞᱮᱫ ᱢᱮ ᱠᱟᱱᱟ ᱡᱮ ᱠᱤ ᱤᱥᱥᱚᱨᱟᱜ ᱠᱟᱛᱷᱟ ᱟᱸᱡᱚᱢ ᱨᱮ ᱟᱢ ᱫᱚ ᱢᱮᱱᱟᱢᱟ᱾ ᱟᱨ ᱟᱢᱟᱜ ᱡᱤᱭᱚᱱ ᱨᱮ ᱤᱥᱥᱚᱨ ᱟᱹᱰᱤ ᱢᱟᱨᱟᱝ ᱟᱜ ᱯᱚᱱᱛᱷᱟᱭ ᱵᱮᱱᱟᱣ ᱟᱠᱟᱫ, ᱚᱱᱟ ᱫᱚ ᱟᱢᱮ ᱮᱢᱟᱣᱟᱢ ᱞᱟᱹᱜᱤᱫ, ᱟᱢᱮ ᱜᱚᱲᱚᱣᱟᱢ ᱞᱟᱹᱜᱤᱫ᱾ ᱡᱚᱵ ᱪᱮᱫ ᱞᱮᱠᱟᱭ ᱮᱢ ᱨᱩᱣᱟᱹᱲ ᱫᱮᱭᱟ, ᱦᱟᱱᱱᱟ ᱪᱮᱫ ᱞᱮᱠᱟᱭ ᱮᱢᱟᱣᱫᱮᱭᱟ, ᱟᱫᱟᱢ ᱟᱨ ᱦᱟᱣᱟᱣᱟᱜ ᱡᱤᱭᱚᱱ ᱨᱮ ᱟᱨᱦᱚᱸ ᱯᱚᱨᱤᱵᱚᱨᱛᱚᱱ ᱦᱮᱡ ᱮᱱᱟ᱾ ᱠᱟᱹᱭ ᱠᱚ ᱤᱠᱟᱹ ᱠᱮᱫᱟ, ᱚᱱᱠᱟ ᱜᱮ ᱟᱢᱟᱜ ᱡᱤᱭᱚᱱ ᱨᱮ ᱛᱮᱦᱮᱧ ᱢᱤᱫᱴᱮᱡ ᱢᱟᱨᱟᱝ ᱵᱚᱫᱞᱟᱣ ᱦᱤᱡᱩᱜ ᱞᱟᱹᱜᱤᱫ, ᱢᱤᱫᱴᱮᱡ ᱢᱟᱨᱟᱝ ᱵᱷᱚᱨ ᱟᱨ ᱥᱟᱹᱦᱟᱹᱭ ᱦᱤᱡᱩᱜ ᱞᱟᱹᱜᱤᱫ᱾ ᱟᱫᱚ ᱢᱟ, ᱟᱢ ᱦᱚᱸ ᱟᱞᱚᱢ ᱵᱤᱞᱚᱢᱟ᱾ ᱟᱫᱚ ᱤᱥᱥᱚᱨ ᱨᱮ ᱢᱟ ᱡᱟᱢᱟᱲᱚᱜ ᱢᱮ ᱟᱨ ᱵᱤᱥᱣᱟᱹᱥ ᱠᱟᱛᱮ ᱟᱢ ᱦᱚᱸ ᱠᱚᱭ ᱡᱚᱝ ᱢᱮ ᱟᱨ ᱤᱥᱥᱚᱨᱟᱜ ᱠᱟᱛᱷᱟ ᱢᱚᱱ ᱚᱱᱛᱚᱨ ᱨᱮ ᱫᱚᱦᱚᱭ ᱢᱮ ᱟᱨ ᱜᱷᱟᱨᱚᱸᱡᱽ ᱥᱩᱫᱷᱟᱹᱨ ᱨᱮᱱ ᱢᱚᱡᱽ ᱛᱮ ᱛᱟᱲᱟᱢ ᱯᱮ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱱᱚᱜᱼᱚᱭ ᱮᱢ ᱟᱸᱡᱚᱢ ᱠᱟᱜ ᱱᱚᱣᱟ ᱥᱚᱱᱚᱛ ᱠᱟᱛᱷᱟ ᱠᱚ ᱥᱮᱫ ᱞᱮᱠᱟᱛᱮ ᱟᱯᱮ ᱡᱚᱛᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱤᱥᱥᱚᱨ ᱟᱯᱮ ᱛᱩᱞᱩᱡ ᱮ ᱛᱟᱦᱮᱱ ᱢᱟ᱾ ᱟᱫᱚ ᱵᱟᱝ ᱵᱤᱞᱚᱢ ᱠᱟᱛᱮ, ᱟᱫᱚ ᱛᱚᱵᱮ ᱫᱮᱞᱟ ᱪᱟᱵᱟᱭ ᱞᱟᱦᱟᱨᱮ ᱫᱮᱞᱟ ᱦᱩᱰᱤᱧ ᱢᱟᱪᱷᱟ ᱱᱚᱣᱟ ᱠᱟᱛᱷᱟ ᱵᱚᱱ ᱟᱸᱡᱚᱢ ᱠᱟᱜ, ᱚᱱᱟ ᱞᱟᱹᱜᱤᱫ ᱵᱚᱱ ᱠᱚᱭ ᱡᱚᱝᱟ᱾ ᱢᱮᱫ ᱠᱤᱱ ᱵᱚᱱ ᱡᱟᱹᱯᱤᱫᱟ ᱟᱨ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱤᱨᱢᱟ ᱥᱤᱥᱤᱨᱡᱟᱹᱣᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱮ ᱤᱥᱥᱚᱨ ᱵᱟᱵᱟ, ᱟᱢᱟᱜ ᱫᱟᱭᱟ ᱫᱩᱞᱟᱹᱲ ᱫᱚ ᱟᱥᱟᱢᱵᱷᱮᱲ ᱜᱮᱭᱟ᱾ ᱱᱤᱭᱟᱹ ᱚᱠᱛᱮ ᱨᱮ ᱥᱮᱨᱮᱧ ᱠᱚ ᱯᱩᱛᱷᱤ ᱵᱷᱚᱡᱚᱱ ᱥᱚᱝᱦᱤᱛᱟ 34 ᱦᱟᱹᱴᱤᱧ 4 ᱠᱟᱹᱞᱤ, 5 ᱠᱟᱹᱞᱤ ᱟᱨ 6 ᱠᱟᱹᱞᱤ ᱠᱷᱚᱡ ᱚᱠᱟ ᱠᱚ ᱟᱥᱚᱞ ᱟᱥᱚᱞ ᱠᱟᱛᱷᱟ ᱛᱮᱦᱮᱧ ᱵᱚᱭᱦᱟ ᱢᱤᱥᱨᱟ ᱠᱚᱠᱚ ᱟᱸᱡᱚᱢ ᱠᱮᱫᱟ ᱟᱨ ᱠᱚ ᱪᱮᱫ ᱠᱟᱜᱼᱟ, ᱤᱥᱥᱚᱨ ᱵᱟᱵᱟ, ᱚᱱᱟ ᱠᱚ ᱠᱷᱚᱡ ᱚᱱᱟ ᱞᱮᱠᱟ ᱚᱠᱚᱭ ᱛᱟᱲᱟᱢ ᱠᱟᱜᱼᱟ ᱥᱮ ᱚᱠᱚᱭ ᱪᱟᱞᱟᱣ ᱠᱟᱱᱟ, ᱩᱱᱠᱩᱣᱟᱜ ᱡᱤᱭᱚᱱ ᱨᱮ ᱪᱮᱫ ᱵᱷᱚᱨ ᱥᱟᱹᱦᱟᱹᱭᱮᱢ ᱟᱹᱜᱩᱭᱮᱫᱟ ᱯᱨᱚᱵᱷᱩ, ᱯᱩᱥᱴᱟᱹᱣ ᱛᱮ ᱵᱟᱰᱟᱭ ᱠᱟᱜᱼᱟ᱾ ᱮ ᱯᱨᱚᱵᱷᱩ, ᱛᱤᱱᱟᱹᱜ ᱵᱚᱭᱦᱟ ᱢᱤᱥᱨᱟ ᱠᱚ ᱱᱚᱣᱟ ᱵᱷᱤᱰᱤᱭᱳ ᱠᱚ ᱧᱮᱞ ᱠᱟᱜ, ᱡᱚᱛᱚ ᱠᱚ ᱜᱚᱲᱚ ᱟᱨ ᱵᱷᱚᱨ ᱠᱚᱢ᱾ ᱛᱮᱦᱮᱧ ᱠᱷᱚᱡ ᱱᱩᱠᱩᱣᱟᱜ ᱜᱷᱟᱨᱚᱸᱡᱽ ᱨᱮ, ᱱᱩᱠᱩᱣᱟᱜ ᱡᱤᱭᱚᱱ ᱨᱮ ᱟᱢ ᱜᱮ ᱟᱹᱭᱩᱨ ᱟᱨ ᱥᱩᱛᱩᱜ ᱠᱚᱢ ᱟᱨ ᱜᱚᱲᱚ ᱠᱚᱢ᱾ ᱟᱢᱟᱜ ᱫᱟᱭᱟ, ᱟᱢᱟᱜ ᱫᱩᱞᱟᱹᱲ ᱡᱮᱢᱚᱱ ᱱᱩᱠᱩᱣᱟᱜ ᱜᱷᱟᱨᱚᱸᱡᱽ ᱨᱮ ᱛᱟᱦᱮᱱ ᱢᱟ᱾ ᱮ ᱤᱥᱥᱚᱨ ᱵᱟᱵᱟ, ᱦᱤᱡᱩᱜ ᱠᱟᱱ ᱫᱤᱱ ᱨᱮ ᱱᱩᱠᱩᱣᱟᱜ ᱜᱷᱟᱨᱚᱸᱡᱽ ᱨᱮ ᱟᱢᱟᱜ ᱢᱟᱨᱟᱝ ᱦᱟᱦᱟᱲᱟ ᱠᱟᱹᱢᱤ ᱥᱚᱫᱚᱨᱚᱜ᱾ ᱟᱨ ᱯᱨᱚᱵᱷᱩ, ᱟᱞᱮ ᱡᱚᱛᱚ ᱠᱚ ᱱᱚᱝᱠᱟ ᱜᱮ ᱛᱟᱲᱟᱢ ᱞᱟᱹᱜᱤᱫ ᱜᱚᱲᱚ ᱟᱨ ᱵᱷᱚᱨ ᱞᱮᱢ᱾ ᱡᱚᱛᱚ ᱠᱚᱛᱮ ᱟᱢᱟᱜ ᱢᱚᱦᱤᱢᱟ ᱟᱨ ᱥᱟᱨᱦᱟᱣ ᱞᱮ ᱥᱚᱫᱚᱨ ᱢᱟ ᱯᱨᱚᱵᱷᱩ, ᱟᱢᱟᱜ ᱧᱩᱛᱩᱢ ᱞᱮ ᱞᱟᱹᱴᱩᱭ ᱛᱟᱢ ᱢᱟ᱾ ᱮ ᱵᱟᱵᱟ, ᱱᱚᱣᱟ ᱠᱚᱭ ᱡᱚᱝ ᱟᱸᱡᱚᱢ ᱢᱮ, ᱠᱚᱭ ᱠᱟᱜ ᱢᱮᱭᱟᱞᱮ ᱡᱤᱥᱩ ᱢᱟᱹᱥᱤᱣᱟᱜ ᱥᱚᱱᱚᱛ ᱧᱩᱛᱩᱢ ᱛᱮ᱾ ᱟᱢᱮᱱ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱚᱣᱟ ᱧᱮᱞ ᱠᱟᱛᱮ ᱟᱹᱰᱤ ᱢᱚᱡᱽ ᱮᱢ ᱵᱩᱡᱷᱟᱹᱣ ᱠᱟᱜᱼᱟ, ᱢᱚᱱ ᱨᱮ ᱥᱩᱞᱩᱠ ᱟᱨ ᱤᱥᱥᱚᱨ ᱵᱟᱵᱟᱣᱟᱜ ᱠᱟᱛᱷᱟ ᱨᱮ ᱫᱩᱞᱟᱹᱲ ᱥᱮ ᱜᱷᱟᱨᱚᱸᱡᱽ ᱨᱮ ᱟᱢ ᱦᱚᱸ ᱥᱩᱞᱩᱠ ᱥᱟᱱᱛᱤ ᱧᱟᱢ ᱞᱟᱹᱜᱤᱫ ᱮᱢ ᱵᱩᱡᱷᱟᱹᱣ ᱫᱟᱲᱮ ᱠᱟᱣᱫᱟ, ᱵᱚᱞᱮ ᱱᱚᱣᱟ ᱠᱟᱛᱷᱟ ᱟᱸᱡᱚᱢ ᱠᱟᱛᱮ ᱥᱟᱹᱨᱤᱜᱮ ᱥᱩᱞᱩᱠ ᱦᱩᱭᱩᱜᱼᱟ, ᱛᱚᱵᱮ ᱱᱚᱣᱟ ᱵᱷᱤᱰᱤᱭᱳ ᱞᱟᱭᱤᱠ ᱢᱮ, ᱥᱮᱭᱟᱨ ᱢᱮ, ᱥᱟᱵᱥᱠᱨᱟᱭᱤᱵ ᱢᱮ, ᱟᱨ ᱚᱱᱠᱟ ᱞᱮᱠᱟᱛᱮ ᱵᱷᱤᱰᱤᱭᱳ ᱠᱚ ᱮᱴᱟᱜ ᱠᱚᱦᱚᱸ ᱵᱟᱰᱟᱭ ᱦᱚᱪᱚ ᱠᱚ᱾ ᱛᱚᱵᱮ ᱴᱷᱤᱠ ᱜᱮᱭᱟ, ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭᱚᱜ ᱦᱚᱨ ᱨᱮ ᱛᱟᱦᱮᱱ ᱯᱮ, ᱛᱟᱺᱜᱤ ᱨᱮ ᱛᱟᱦᱮᱱ ᱯᱮ, ᱟᱨ ᱠᱚᱭ ᱡᱚᱝ ᱨᱮ ᱛᱟᱦᱮᱱ ᱯᱮ᱾ ᱱᱚᱣᱟ ᱜᱮ ᱟᱸᱥ ᱠᱟᱛᱮᱡ ᱫᱚ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ ᱚᱱᱟ ᱡᱟᱭᱡᱩᱜᱽ ᱨᱮᱭᱟᱜ ᱴᱷᱟᱹᱭ ᱛᱮ᱾ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾